ᱮ ᱡᱷᱚᱛᱨᱚ ᱫᱟ, ᱡᱷᱚᱛᱨᱚ ᱫᱟ, ᱮ ᱵᱚᱱᱫ ᱞᱮᱢ, ᱵᱚᱱᱫ ᱢᱮᱛᱟᱢ ᱭᱟ᱾ ᱵᱚᱱᱫ? ᱭᱟ ᱵᱚᱱᱫ ᱞᱮᱢ ᱛᱟᱢ᱾ ᱭᱟ ᱪᱤᱠᱟᱹᱭᱮᱱᱟ? ᱩᱱᱤ ᱨᱳᱢᱟᱱᱴᱤᱠ ᱵᱷᱤᱰᱤᱭᱳ ᱮᱠᱞᱟ ᱨᱮᱢ ᱧᱮᱧᱮᱞ ᱠᱟᱱᱟ ᱵᱟᱝ ᱥᱮ? ᱭᱟ ᱨᱳᱢᱟᱱᱴᱤᱠ ᱵᱷᱤᱰᱤᱭᱳ ᱧᱮᱞ ᱢᱮ, ᱤᱧᱟᱹᱜ ᱠᱟᱹᱢᱤᱢ ᱵᱟᱰᱟᱭ ᱜᱮᱭᱟ ᱚᱠᱟ ᱞᱮᱠᱟᱱ ᱠᱟᱹᱢᱤ ᱛᱤᱧ, ᱵᱩᱡᱷᱟᱹᱣ? ᱚᱱᱟ ᱠᱷᱟᱹᱛᱤᱨ ᱱᱚᱣᱟ ᱨᱳᱢᱟᱱᱴᱤᱠ ᱵᱷᱤᱰᱤᱭᱳ ᱠᱚᱫᱚ ᱠᱟᱹᱴᱤᱡ ᱧᱮᱞ ᱜᱮ ᱞᱟᱹᱠᱛᱤ᱾ ᱚᱱᱟ ᱠᱷᱟᱹᱛᱤᱨ ᱜᱮ ᱤᱧ ᱦᱚᱸ ᱛᱟᱞᱟᱧ ᱦᱮᱡ ᱟᱠᱟᱱᱟ᱾ ᱚᱱᱟ ᱠᱷᱟᱹᱛᱤᱨ ᱜᱮ? ᱚᱱᱟ ᱠᱷᱟᱹᱛᱤᱨ ᱜᱮ᱾ ᱴᱷᱤᱠᱟᱹ ᱫᱟᱲᱮᱭᱟᱜ ᱠᱟᱱᱟᱢ ᱛᱚ ᱤᱧᱟᱹᱜ ᱯᱨᱚᱵᱞᱮᱢ ᱠᱟᱛᱷᱟ? ᱭᱟ, ᱚᱱᱠᱟ ᱢᱟ ᱤᱧ ᱢᱟ ᱡᱟᱦᱟᱱ ᱜᱩᱨᱩ ᱢᱟ ᱵᱟᱝ ᱠᱟᱹᱱᱟᱹᱧ ᱡᱮ ᱚᱱᱠᱟ ᱢᱮᱫ ᱡᱟᱹᱯᱤᱫ ᱠᱟᱛᱮᱧ ᱴᱷᱤᱠᱟᱹᱭᱟ᱾ ᱪᱮᱫ ᱛᱟᱢ ᱯᱨᱚᱵᱞᱮᱢ ᱞᱟᱹᱭ ᱥᱚᱫᱚᱨ ᱞᱮᱠᱷᱟᱱ ᱫᱚᱧ ᱴᱷᱤᱠᱟᱹᱭᱟ᱾ ᱞᱟᱹᱭ ᱢᱮᱥᱮ᱾ ᱭᱟ, ᱟᱢ ᱦᱩᱭᱩᱜ ᱠᱟᱱᱟᱢ ᱞᱚᱵ ᱜᱩᱨᱩ᱾ ᱦᱮᱸ᱾ ᱫᱤᱥᱚᱢ ᱨᱮ ᱩᱱᱟᱹᱜ ᱠᱩᱲᱤ ᱦᱚᱸᱢ ᱯᱚᱴᱟᱣ ᱟᱠᱟᱫ ᱠᱚᱣᱟ, ᱦᱮᱸ᱾ ᱩᱱᱟᱹᱜ ᱠᱩᱲᱤ ᱦᱚᱸᱢ ᱵᱟᱹᱜᱤ ᱟᱠᱟᱫ ᱠᱚᱣᱟ᱾ ᱭᱟ, ᱯᱚᱴᱟᱣ ᱠᱟᱜ ᱠᱚᱣᱟᱹᱧ ᱞᱟᱹᱭ ᱢᱮ, ᱤᱧ ᱜᱮ ᱡᱷᱚᱛᱚ ᱫᱚ ᱵᱟᱹᱧ ᱯᱚᱴᱟᱣ ᱟᱠᱟᱫ ᱠᱚᱣᱟ, ᱟᱠᱚ ᱟᱠᱚ ᱛᱮᱠᱚ ᱯᱚᱴᱟᱣ ᱟᱠᱟᱫ, ᱚᱱᱟ ᱵᱩᱡᱷᱟᱹᱣ᱾ ᱤᱧ ᱢᱟᱱᱮ ᱟᱭᱰᱤᱭᱟ ᱛᱮ ᱤᱧ ᱮᱢ ᱠᱟᱜ᱾ ᱢᱮᱱᱠᱷᱟᱱ ᱡᱷᱚᱛᱨᱚ ᱫᱟ, ᱦᱮᱸ᱾ ᱤᱧᱟᱹᱜ ᱫᱚ ᱟᱹᱰᱤ ᱢᱟᱨᱟᱝ ᱫᱩᱠ ᱠᱟᱛᱷᱟ ᱭᱟ ᱛᱟᱞᱟᱝ᱾ ᱫᱩᱠ ᱠᱟᱛᱷᱟ? ᱫᱩᱠ ᱠᱟᱛᱷᱟ᱾ ᱟᱞᱚᱢ ᱨᱟᱜᱟ, ᱟᱞᱚᱢ ᱨᱟᱜᱟ, ᱪᱮᱫ ᱛᱟᱢ ᱥᱚᱢᱚᱥᱥᱟ ᱞᱟᱹᱭ ᱛᱟᱢ, ᱯᱨᱚᱵᱞᱮᱢ ᱞᱟᱹᱭ ᱛᱟᱢ, ᱯᱨᱚᱵᱞᱮᱢ ᱞᱟᱹᱭ ᱛᱟᱢ᱾ ᱭᱟ, ᱯᱨᱚᱵᱞᱮᱢ ᱫᱚ ᱧᱮᱞ ᱢᱮ, ᱱᱩᱱ ᱢᱟᱨᱟᱝ ᱦᱟᱴᱟ ᱠᱟᱴᱟ ᱠᱚᱲᱟᱧ ᱠᱚᱲᱟᱭᱮᱱ ᱜᱮᱭᱟ, ᱦᱮᱸ᱾ ᱦᱟᱨᱟᱭᱮᱱ ᱜᱤᱭᱟᱹᱧ᱾ ᱦᱮᱸ᱾ ᱭᱟ, ᱢᱤᱫᱴᱟᱝ ᱜᱟᱱ ᱠᱩᱲᱤ ᱦᱚᱸ ᱛᱟᱞᱟᱝ ᱵᱟᱝ ᱠᱚ ᱠᱩᱥᱤᱭᱟᱹᱧ ᱠᱟᱱᱟ᱾ ᱢᱤᱫᱴᱟᱝ ᱦᱚᱸ ᱵᱟᱝᱟ? ᱢᱤᱫᱴᱟᱝ ᱦᱚᱸ ᱵᱟᱹᱧ ᱞᱚᱵ ᱫᱟᱲᱮᱭᱟᱫ ᱠᱚᱣᱟ, ᱢᱤᱫᱴᱟᱝ ᱦᱚᱸ ᱵᱟᱹᱧ ᱯᱚᱴᱟᱣ ᱫᱟᱲᱮᱭᱟᱫ ᱠᱚᱣᱟ᱾ ᱱᱮᱜᱼᱮ ᱱᱤᱭᱟᱹ ᱦᱩᱰᱤᱧ ᱦᱩᱰᱤᱧ ᱯᱨᱚᱵᱞᱮᱢ᱾ ᱭᱟ, ᱱᱤᱭᱟᱹ ᱦᱩᱰᱤᱧ ᱯᱨᱚᱵᱞᱮᱢ ᱫᱚ ᱵᱟᱝ ᱠᱟᱱᱟ ᱛᱟᱞᱟᱝ ᱭᱟ᱾ ᱫᱩᱲᱩᱵ, ᱱᱚᱛᱮ ᱨᱮ ᱫᱩᱲᱩᱵ᱾ ᱦᱩᱰᱤᱧ ᱢᱟᱨᱟᱝ ᱯᱨᱚᱵᱞᱮᱢ ᱟᱢ ᱵᱟᱠᱷᱨᱟ ᱫᱚ ᱠᱷᱩᱵ ᱢᱟᱨᱟᱝ᱾ ᱤᱧ ᱵᱟᱠᱷᱨᱟ ᱫᱚ ᱦᱩᱰᱤᱧ ᱢᱟᱨᱟᱝ ᱭᱟ᱾ ᱤᱧ ᱵᱟᱠᱷᱨᱟ ᱫᱚ ᱦᱩᱰᱤᱧ ᱜᱮᱭᱟ᱾ ᱧᱮᱞ ᱢᱮ, ᱡᱤᱱᱤᱥ ᱧᱮᱞ ᱢᱮ, ᱱᱚᱜᱼᱚᱭ ᱡᱮᱢ ᱩᱭᱩᱝ ᱵᱟᱲᱟ ᱠᱮᱫ ᱫᱚ, ᱱᱚᱜᱼᱚᱭ, ᱦᱮᱸ? ᱦᱳᱭ, ᱱᱚᱣᱟ, ᱱᱚᱣᱟ, ᱱᱚᱣᱟ᱾ ᱱᱚᱜᱼᱚᱭ ᱡᱮ ᱵᱷᱤᱰᱤᱭᱳ ᱨᱮ, ᱦᱳᱭ, ᱩᱭᱩᱝ ᱵᱟᱲᱟ ᱠᱮᱫ ᱫᱚᱢ᱾ ᱦᱚᱸ, ᱦᱚᱸ᱾ ᱱᱚᱜᱼᱚᱭ ᱡᱮ ᱱᱩᱠᱤᱱ ᱠᱚᱲᱟ ᱠᱩᱲᱤ ᱡᱟᱦᱟᱸ ᱞᱮᱠᱟ ᱵᱟᱹᱠᱤᱱ ᱫᱩᱞᱟᱹᱲ᱾ ᱦᱳᱭ᱾ ᱪᱤᱠᱟᱹ ᱛᱮᱠᱤᱱ ᱫᱩᱞᱟᱹᱲ ᱠᱟᱜᱼᱟ ᱵᱟᱲᱟᱭ? ᱪᱤᱠᱟᱹ ᱛᱮᱠᱤᱱ ᱫᱩᱞᱟᱹᱲ ᱠᱮᱜᱼᱟ? ᱵᱟᱢ ᱵᱟᱲᱟᱭᱟ ᱥᱮ? ᱟᱨ ᱵᱟᱹᱧ ᱵᱟᱲᱟᱭ ᱠᱷᱟᱹᱛᱤᱨ ᱜᱮ ᱛᱟᱞᱟᱝ ᱟᱢ ᱴᱷᱮᱱ᱾ ᱰᱤᱴᱴᱳ ᱱᱩᱠᱤᱱ ᱦᱤᱨᱳ ᱦᱤᱨᱳᱭᱤᱱ ᱞᱮᱠᱟᱧ ᱫᱩᱞᱟᱹᱲ ᱦᱚᱪᱚ ᱢᱮᱭᱟ᱾ ᱯᱩᱨᱟᱹ ᱰᱤᱴᱴᱳ᱾ ᱦᱮᱸ ᱥᱮ? ᱮ ᱡᱷᱚᱛᱨᱚ ᱫᱟ, ᱟᱢᱟᱜ ᱠᱟᱴᱟᱧ ᱥᱟᱵᱚᱜ ᱠᱟᱱᱟ ᱭᱟ, ᱤᱧ ᱞᱟᱜᱮᱭᱟ ᱱᱚᱣᱟ ᱥᱮᱴᱤᱝ ᱟᱹᱧ ᱢᱮᱭᱟ ᱛᱟᱞᱟᱝ᱾ ᱢᱳᱵᱟᱭᱤᱞ ᱢᱟ ᱵᱟᱹᱱᱩᱜ ᱛᱟᱢᱟ᱾ ᱤᱧᱟᱹᱜ ᱵᱟᱹᱪᱩᱜ ᱛᱟᱞᱟᱝᱟ᱾ ᱢᱳᱵᱟᱭᱤᱞ ᱛᱟᱦᱮᱸ ᱠᱚᱜ ᱠᱷᱟᱱ ᱱᱚᱣᱟ ᱠᱚ ᱧᱮᱞ ᱠᱟᱛᱮ ᱠᱤᱪᱷᱩᱢ ᱪᱮᱫ ᱠᱮᱭᱟ᱾ ᱦᱚᱸ, ᱴᱷᱤᱠ ᱜᱤᱧ ᱞᱟᱹᱭᱟᱢ ᱠᱟᱱᱟ, ᱦᱮᱸ᱾ ᱠᱩᱲᱤ ᱫᱚ ᱵᱩᱡᱷᱟᱹᱣ᱾ ᱠᱩᱲᱤ ᱫᱚ? ᱠᱩᱲᱤ ᱫᱚ ᱪᱮᱫ ᱤᱧ ᱞᱟᱹᱭᱟᱢᱟ? ᱠᱷᱟᱹᱡᱟᱹᱲᱤ ᱞᱮᱠᱟᱱ ᱡᱤᱱᱤᱥ ᱠᱟᱱᱟ᱾ ᱱᱤᱱ ᱢᱟᱨᱟᱝ ᱢᱟᱨᱟᱝ ᱡᱤᱱᱤᱥ, ᱯᱩᱸᱰ ᱜᱮ? ᱵᱟᱝᱟ, ᱠᱷᱟᱹᱡᱟᱹᱲᱤ ᱞᱮᱠᱟ, ᱟᱠᱚᱣᱟᱜ ᱥᱤᱥᱴᱮᱢ ᱠᱷᱟᱹᱡᱟᱹᱲᱤ ᱞᱮᱠᱟ, ᱢᱟᱱᱮ ᱫᱟᱜ ᱛᱮ ᱡᱩᱫᱤᱢ ᱞᱚᱦᱚᱫ ᱜᱚᱫ ᱠᱟᱠᱚ ᱠᱷᱟᱱ ᱯᱩᱨᱟᱹ ᱠᱚ ᱱᱚᱨᱚᱢ ᱪᱟᱵᱟᱜᱼᱟ᱾ ᱞᱟᱸᱵᱟᱣ ᱪᱟᱵᱟ᱾ ᱞᱟᱸᱵᱟᱣ ᱪᱟᱵᱟᱜᱼᱟ ᱠᱚ, ᱵᱩᱡᱷᱟᱹᱣ? ᱢᱮᱱᱫᱚ ᱠᱟᱛᱷᱟ ᱛᱮ ᱡᱩᱫᱤ ᱵᱟᱜᱟᱣ ᱫᱟᱲᱮᱭᱟᱠᱚᱣᱟ, ᱵᱟᱜᱟᱣ ᱫᱟᱲᱮᱭᱟᱠᱚᱣᱟ᱾ ᱟᱨ ᱡᱩᱫᱤ ᱵᱮᱥ ᱵᱮᱥ ᱥᱤᱵᱤᱞ ᱥᱤᱵᱤᱞᱮᱢ ᱨᱚᱯᱚᱲ ᱫᱟᱲᱮᱭᱟᱜᱼᱟ, ᱠᱤ ᱡᱟᱦᱟᱱᱟᱜ ᱜᱮ ᱵᱮᱥ ᱧᱚᱜ ᱡᱤᱱᱤᱥᱮᱢ ᱮᱢ ᱫᱟᱲᱮᱭᱟᱠᱚᱣᱟ, ᱛᱚᱵᱮ ᱫᱚ ᱢᱤᱫ ᱨᱚᱯᱚᱲ ᱨᱮᱜᱮ ᱯᱩᱨᱟᱹ ᱠᱩᱲᱤ ᱯᱚᱴᱟᱣ ᱩᱛᱟᱹᱨᱚᱜᱼᱟᱭ ᱟᱢ ᱥᱟᱞᱟᱜ᱾ ᱟᱪᱪᱷᱟ, ᱨᱚᱯᱚᱲ ᱮᱠᱞᱟ ᱜᱮ ᱥᱮ ᱟᱨ ᱪᱮᱫ ᱠᱚ ᱮᱢ ᱦᱩᱭᱩᱜᱼᱟ? ᱵᱟᱝ, ᱮᱢ ᱦᱩᱭᱩᱜᱼᱟ, ᱠᱟᱹᱴᱤᱡ ᱡᱤᱱᱤᱥ ᱠᱚ ᱮᱢ ᱦᱩᱭᱩᱜᱼᱟ᱾ ᱟᱨᱦᱚᱸ ᱮᱢ ᱦᱩᱭᱩᱜᱼᱟ? ᱦᱳᱭ, ᱵᱮᱥ ᱧᱚᱜ, ᱵᱮᱥ ᱧᱚᱜ᱾ ᱠᱷᱚᱨᱪᱚ? ᱠᱚᱢ ᱧᱚᱜ ᱜᱮ, ᱡᱟᱹᱥᱛᱤ ᱫᱚ ᱵᱟᱝᱟ, ᱠᱚᱢ ᱧᱚᱜ᱾ ᱠᱷᱚᱨᱪᱚ ᱠᱚᱢ ᱜᱮᱭᱟ ᱛᱚ? ᱠᱷᱚᱨᱪᱚ ᱠᱚᱢ ᱜᱮᱭᱟ᱾ ᱧᱮᱞ ᱢᱮ, ᱠᱷᱚᱨᱪᱚ ᱠᱚᱢ ᱜᱮᱭᱟ ᱢᱟᱱᱮ ᱟᱢ ᱡᱩᱫᱤ ᱢᱤᱫᱴᱟᱝ ᱪᱚᱠᱞᱮᱴ ᱢᱤᱫ ᱦᱚᱲᱮᱢ ᱮᱢᱟᱭᱟ, ᱛᱚᱵᱮ ᱩᱱᱤ ᱠᱩᱥᱤᱭᱟᱜᱼᱟᱭ ᱵᱟᱭ ᱠᱩᱥᱤᱭᱟᱜᱼᱟᱭ ᱜᱮᱨᱮᱱᱴᱤ ᱵᱟᱹᱱᱩᱜᱼᱟ᱾ ᱵᱟᱹᱱᱩᱜᱼᱟ᱾ ᱟᱨ ᱡᱩᱫᱤ ᱢᱤᱫ ᱦᱚᱲ ᱯᱟᱱᱮᱢ ᱠᱤᱨᱤᱧᱟ, ᱚᱠᱚᱭ ᱠᱩᱲᱤ ᱯᱟᱱᱮ ᱡᱚᱢᱟᱭ ᱵᱟᱭ ᱡᱚᱢᱟᱭ ᱪᱤᱠᱟᱹᱢ ᱵᱟᱲᱟᱭᱟ? ᱵᱟᱢ ᱞᱟᱹᱭ ᱫᱟᱲᱮᱭᱟᱜᱼᱟ᱾ ᱱᱚᱝᱠᱟᱱ ᱡᱤᱱᱤᱥ ᱮᱢᱟᱭ ᱢᱮ ᱡᱮᱢᱚᱱ ᱡᱷᱚᱛᱚ ᱠᱩᱲᱤ ᱚᱱᱟ ᱫᱚᱠᱚ ᱦᱟᱛᱟᱣ ᱢᱟ, ᱠᱩᱥᱤᱭᱟᱜ ᱢᱟ᱾ ᱠᱩᱥᱤᱭᱟᱜ ᱢᱟ᱾ ᱟᱫᱚ ᱚᱱᱠᱟᱱᱟᱜ ᱪᱮᱫ ᱦᱩᱭ ᱫᱟᱲᱮᱭᱟᱜᱼᱟ? ᱚᱱᱟ ᱫᱚ ᱟᱢ ᱩᱭᱦᱟᱹᱨ ᱠᱟᱛᱮ ᱟᱢ ᱚᱱᱟ ᱫᱚ ᱟᱭᱰᱤᱭᱟᱭ ᱢᱮ᱾ ᱡᱷᱚᱛᱚ ᱫᱷᱟᱹᱵᱤᱡ ᱫᱚ ᱵᱟᱹᱧ ᱞᱟᱹᱭᱟᱢᱟ, ᱡᱷᱚᱛᱚᱧ ᱞᱟᱹᱭᱟᱢ ᱠᱷᱟᱱ ᱫᱚ ᱤᱧ ᱱᱚᱜᱼᱚᱭ ᱡᱮᱧ ᱞᱟᱹᱭᱟᱢ ᱠᱟᱱ ᱫᱚ ᱱᱚᱣᱟ ᱟᱭᱰᱤᱭᱟᱴᱟ ᱯᱷᱮᱞᱚᱜᱼᱟ᱾ ᱠᱤᱪᱷᱤ ᱫᱚ ᱟᱢ ᱠᱷᱟᱲᱟᱣ ᱦᱩᱭᱟᱢᱟ᱾ ᱤᱧ 90 ᱵᱷᱟᱜᱽ ᱤᱧ ᱞᱟᱹᱭᱟᱢᱟ, 10 ᱵᱷᱟᱜᱽ ᱟᱢ ᱠᱷᱟᱲᱟᱣ᱾ ᱦᱩᱭᱱᱟ? ᱴᱷᱤᱠ ᱜᱮᱭᱟ, ᱤᱧ ᱤᱧᱟᱹᱜ ᱠᱟᱹᱢᱤ ᱨᱮ ᱵᱮᱥᱛᱚ ᱦᱤᱱᱟᱹᱧᱟ, ᱪᱟᱞᱟᱜ ᱛᱟᱞᱟᱝ ᱟᱢ ᱠᱟᱹᱢᱤ ᱪᱮᱫ ᱨᱮᱡᱟᱞᱴ ᱦᱩᱭᱩᱜ ᱠᱟᱱᱟ ᱞᱟᱹᱭᱟᱹᱧ ᱢᱮ᱾ ᱟᱪᱪᱷᱟ, ᱴᱷᱤᱠ ᱜᱮᱭᱟ, ᱤᱧ ᱜᱟᱯᱟ ᱠᱷᱟᱱ ᱜᱮᱧ ᱵᱟᱲᱟᱭ ᱦᱚᱪᱚ ᱢᱮᱭᱟ᱾ ᱨᱮᱡᱟᱞᱴ ᱞᱟᱹᱭᱟᱹᱧ ᱢᱮ᱾ ᱤᱧ ᱜᱟᱯᱟ ᱠᱷᱟᱱ ᱜᱮᱛᱤᱧ ᱵᱟᱲᱟᱭ ᱦᱚᱪᱚ ᱢᱮᱭᱟ᱾ ᱟᱨ ᱴᱷᱤᱠ ᱜᱮᱭᱟ᱾ ᱴᱷᱤᱠ ᱜᱮᱭᱟ, ᱦᱮᱸ᱾ ᱟᱪᱪᱷᱟ, ᱢᱟ ᱛᱚᱵᱮ ᱫᱟᱫᱟ ᱛᱟᱞᱟᱝ, ᱦᱮᱸ, ᱤᱧ ᱥᱮᱱ ᱩᱛᱟᱹᱨᱚᱜ ᱠᱟᱹᱱᱟᱹᱧ ᱟᱨ ᱤᱧᱟᱹᱜ ᱠᱟᱹᱢᱤ ᱨᱮ ᱵᱟᱹᱧ ᱦᱮᱲᱟᱭᱟ, ᱦᱮᱸ᱾ ᱟᱞᱚᱢ ᱦᱮᱲᱟᱭᱟ᱾ ᱠᱚᱨᱟᱣ ᱠᱟᱛᱮᱱᱤᱧ ᱫᱮᱠᱷᱟᱣ ᱠᱮᱜᱼᱟ᱾ ᱢᱚᱱᱮ ᱮᱢ ᱠᱟᱛᱮ ᱠᱚᱨᱟᱣ᱾ ᱢᱚᱱᱮ ᱮᱢ ᱠᱟᱛᱮᱱᱤᱧ ᱫᱮᱠᱷᱟᱣ ᱠᱮᱜᱼᱟ᱾ ᱫᱩ, ᱫᱩ, ᱫᱩ᱾ ᱟᱞᱚᱢ ᱩᱭᱩᱝ ᱵᱟᱲᱟᱭᱟ, ᱱᱚᱣᱟ ᱠᱚᱫᱚᱢ ᱠᱷᱟᱨᱟᱯᱚᱜᱼᱟ ᱵᱟᱠᱷᱟᱡ᱾ ᱫᱩ, ᱫᱩ᱾ ᱦᱮᱛᱮᱭᱟ, ᱱᱩᱭ ᱠᱩᱲᱤ ᱫᱚ ᱫᱟᱜ ᱫᱚ ᱦᱮᱱᱟᱝ ᱨᱮ ᱤᱫᱤ ᱠᱮᱭᱟᱭ ᱥᱮ ᱤᱫᱤ ᱨᱮᱱᱟᱜ ᱥᱚᱢᱚᱭ ᱜᱮ ᱛᱟᱭ ᱵᱟᱭ ᱦᱩᱭ ᱟᱠᱟᱱᱟ? ᱮᱸᱜᱟᱛᱮ, ᱦᱮᱱᱟᱝ ᱠᱷᱚᱱ ᱱᱚᱰᱮᱧ ᱦᱚᱨᱚ ᱵᱷᱟᱜᱟᱣ ᱪᱟᱵᱟᱭᱮᱱ ᱛᱮᱭᱟ᱾ ᱥᱮ ᱛᱮᱦᱮᱧ ᱫᱚ ᱫᱟᱜ ᱜᱮ ᱵᱟᱠᱚ ᱧᱩᱭᱟ? ᱥᱟᱞᱟ, ᱛᱤᱱᱟᱹᱜ ᱜᱷᱟᱹᱲᱤᱡ ᱤᱧ ᱦᱚᱨᱚᱭᱟ? ᱦᱟᱯᱮ, ᱟᱨ ᱢᱤᱫ ᱜᱷᱟᱹᱲᱤᱡ, ᱟᱨ ᱢᱤᱫ ᱜᱷᱟᱹᱲᱤᱡ ᱤᱧ ᱦᱚᱨᱚᱭᱟ᱾ ᱡᱩᱫᱤ ᱵᱟᱭ ᱜᱟᱱᱚᱜ ᱜᱮᱭᱟ, ᱮᱱᱠᱷᱟᱱ ᱫᱚ ᱜᱟᱯᱟ ᱩᱛᱟᱹᱨ᱾ ᱱᱮᱠᱥᱴ ᱴᱟᱨᱜᱮᱴ ᱫᱚ ᱜᱟᱯᱟ᱾ ᱛᱮᱦᱮᱧ ᱡᱩᱫᱤ ᱵᱟᱭ ᱜᱟᱱᱚᱜᱼᱟ, ᱮᱱᱠᱷᱟᱱ ᱫᱚ, ᱟᱨᱮ, ᱡᱷᱚᱛᱨᱚ ᱫᱟ, ᱭᱟ, ᱡᱷᱚᱛᱨᱚ ᱫᱟ ᱦᱤᱡᱩᱜ ᱠᱟᱱᱟ᱾ ᱮ, ᱡᱷᱚᱛᱨᱚ ᱫᱟ, ᱡᱷᱚᱛᱨᱚ ᱫᱟ, ᱭᱟ, ᱛᱤᱸᱜᱩ ᱞᱮᱱ ᱢᱮ ᱛᱟᱞᱟᱝ, ᱛᱤᱸᱜᱩ ᱞᱮᱱ ᱢᱮ᱾ ᱮ, ᱡᱷᱚᱛᱨᱚ ᱫᱟ᱾ ᱪᱮᱫ ᱭᱟ, ᱪᱮᱫ ᱮᱢ ᱦᱚᱦᱚ? ᱭᱟ, ᱚᱠᱟᱛᱮᱢ ᱪᱟᱞᱟᱜ ᱠᱟᱱᱟ? ᱚᱠᱟᱛᱮ ᱛᱟᱞᱟᱢ ᱪᱟᱞᱟᱜ ᱠᱟᱱᱟ? ᱚᱠᱟᱛᱮ? ᱦᱳᱭ᱾ ᱭᱟ, ᱤᱧ ᱫᱚ ᱡᱟᱦᱟᱸ ᱛᱮᱜᱤᱧ ᱪᱟᱞᱟᱣᱮᱱ, ᱟᱢ ᱞᱟᱹᱭ ᱢᱮ, ᱱᱚᱸᱰᱮ ᱪᱮᱫ ᱮᱢ ᱪᱤᱠᱟᱹᱭᱮᱫᱼᱟ? ᱚᱱᱮ ᱵᱟᱢ ᱞᱟᱹᱭ ᱟᱹᱫᱤᱧ ᱛᱟᱞᱟᱝᱟ᱾ ᱟᱭᱰᱤᱭᱟ, ᱟᱭᱰᱤᱭᱟ᱾ ᱟᱭᱰᱤᱭᱟ? ᱦᱮᱸ᱾ ᱟᱭᱰᱤᱭᱟᱢ ᱞᱟᱹᱭ ᱟᱹᱫᱤᱧ ᱫᱚ᱾ ᱦᱮᱸ᱾ ᱭᱟᱧ ᱦᱚᱨᱦᱚ ᱟᱠᱟᱫ ᱛᱟᱞᱟᱝᱟ, ᱰᱤᱭᱩᱴᱤ ᱨᱮ ᱢᱤᱱᱟᱹᱧᱟ᱾ ᱟᱪᱪᱷᱟ, ᱱᱚᱣᱟ ᱪᱮᱫ ᱥᱩᱠᱟᱹᱢ ᱟᱹᱜᱩ ᱠᱟᱜ ᱠᱚᱣᱟ? ᱭᱟ, ᱥᱩᱠᱟᱹ ᱫᱚ ᱵᱟᱝᱟ᱾ ᱟᱫᱚ? ᱟᱢ ᱡᱟᱦᱟᱸᱢ ᱞᱟᱹᱭᱟᱹᱧ ᱠᱟᱱ ᱛᱟᱦᱮᱱᱟ᱾ ᱠᱩᱲᱤ ᱡᱟᱦᱟᱸ ᱡᱤᱱᱤᱥ ᱠᱚ ᱠᱩᱥᱤᱭᱟᱜᱼᱟ, ᱡᱚᱛᱚ ᱠᱩᱥᱤ ᱦᱚᱲ᱾ ᱡᱤᱱᱤᱥ᱾ ᱥᱟᱢᱵᱟᱣ ᱠᱟᱜ ᱟᱹᱧ᱾ ᱥᱟᱹᱲᱤ ᱵᱟ? ᱥᱟᱹᱲᱤᱧ ᱟᱹᱜᱩ ᱠᱟᱜ ᱫᱮ᱾ ᱥᱟᱹᱲᱤᱢ ᱮᱢ ᱩᱛᱟᱹᱨᱮ᱾ ᱤᱧ ᱞᱟᱹᱭᱟ ᱥᱟᱹᱲᱤᱧ ᱠᱩᱢᱵᱽᱲᱩ ᱟᱹᱜᱩ ᱠᱟᱜ᱾ ᱟᱹᱰᱤ ᱵᱮᱥᱮᱢ ᱠᱟᱹᱢᱤ ᱠᱟᱜᱼᱟ᱾ ᱯᱩᱨᱟᱹ ᱨᱤᱡᱷᱟᱹᱣ ᱩᱛᱟᱹᱨᱚᱜᱼᱟ᱾ ᱨᱤᱡᱷᱟᱹᱣ ᱩᱛᱟᱹᱨᱚᱜᱼᱟᱭ ᱥᱮ? ᱦᱳᱭ, ᱡᱟᱦᱟᱸ ᱠᱟᱱ ᱜᱮ᱾ ᱭᱟ, ᱟᱭᱰᱤᱭᱟ ᱢᱟ ᱡᱷᱚᱛᱚᱧ ᱞᱟᱹᱭᱟᱫ ᱢᱮᱭᱟ, ᱭᱟ᱾ ᱠᱩᱲᱟᱹᱭ ᱢᱮ ᱵᱟᱢ ᱮᱢᱟᱫᱤᱧ ᱛᱟᱞᱟᱝ ᱫᱚ᱾ ᱢᱟᱱᱮ? ᱭᱟ, 5 ᱴᱟᱠᱟ ᱨᱮᱱᱟᱜ ᱦᱟᱺᱰᱤ ᱛᱮᱱᱟᱜ ᱠᱤᱨᱤᱧᱟᱹᱧ ᱢᱮ᱾ ᱴᱷᱤᱠ ᱜᱮᱭᱟ, ᱪᱟᱞᱟᱜ ᱟᱞᱟᱝ᱾ ᱪᱟᱞᱟᱜ ᱟᱞᱟᱝ, ᱪᱟᱞᱟᱜ ᱟᱞᱟᱝ, ᱱᱤᱛᱚᱜ ᱜᱮ᱾ ᱱᱤᱛ ᱜᱮ᱾ ᱩᱱᱤ ᱠᱩᱲᱤ ᱦᱮᱡ ᱮᱢᱟᱱᱚᱜ ᱫᱚ᱾ ᱭᱟ, ᱱᱤᱛ ᱜᱮ ᱥᱮ, ᱩᱱᱠᱩ ᱫᱚ ᱪᱮᱫ ᱢᱤᱫ ᱫᱤᱱ ᱨᱮᱫᱚ ᱢᱤᱫ ᱵᱟᱹᱞᱴᱤ ᱜᱮ ᱫᱟᱜ ᱫᱚᱠᱚ ᱧᱩᱭᱟ᱾ ᱟᱫᱚ ᱦᱟᱸᱜ ᱵᱟᱠᱚ ᱧᱩᱭᱟ᱾ ᱭᱟ, ᱩᱱᱤ ᱫᱚ ᱪᱟᱞᱟᱜ ᱟᱭ ᱦᱤᱡᱩᱜᱼᱟᱭ, ᱪᱟᱞᱟᱜ ᱟᱭ ᱦᱤᱡᱩᱜᱼᱟᱭ, ᱵᱩᱡᱷᱟᱹᱣ᱾ ᱱᱚᱣᱟ ᱠᱚ ᱱᱚᱰᱮ ᱟᱡ ᱤᱫᱤᱭᱮ ᱢᱟᱱᱟ ᱠᱚ ᱭᱟ᱾ ᱵᱟᱠᱚ ᱤᱫᱤᱭᱟ᱾ ᱵᱟᱠᱚ ᱤᱫᱤᱭᱟ? ᱪᱚᱞᱚ, ᱪᱚᱞᱚ᱾ ᱴᱷᱤᱠ ᱜᱮᱭᱟ, ᱥᱟᱸᱜᱮ ᱛᱚᱵᱮ᱾ ᱥᱟᱝ ᱞᱟᱝ ᱦᱤᱡᱩᱜᱼᱟ᱾ ᱢᱤᱫ ᱰᱚᱸᱰᱮᱠ ᱞᱟᱝ ᱪᱟᱞᱟᱜᱼᱟ, ᱵᱟᱨ ᱰᱚᱸᱰᱮᱠ ᱞᱟᱝ ᱦᱤᱡᱩᱜᱼᱟ᱾ ᱮᱱᱟ ᱱᱚᱜᱼᱚ ᱱᱚᱰᱮ ᱜᱮ ᱠᱚᱞ ᱫᱚ ᱢᱮᱱᱟᱜᱼᱟ᱾ ᱦᱟᱯᱮ ᱫᱟᱜ ᱛᱮᱱᱟᱜ ᱤᱧ ᱧᱩ ᱛᱚᱨᱟᱭ ᱞᱮᱜᱮ, ᱥᱤᱛᱩᱝ ᱛᱮ ᱵᱚᱦᱚᱜ ᱠᱚ ᱫᱩᱞ ᱫᱩᱞᱩᱜ ᱠᱟᱱ ᱛᱤᱧᱟᱹ᱾ ᱫᱟᱜ ᱦᱚᱸ ᱟᱹᱰᱤ ᱡᱳᱨ ᱛᱮᱛᱟᱝ ᱠᱟᱹᱫᱤᱧᱟ, ᱦᱟᱯᱮᱧ ᱧᱩ ᱛᱚᱨᱟᱭ ᱞᱮᱜᱮ᱾ ᱵᱮᱠᱟᱨ ᱮᱱᱟ, ᱵᱮᱠᱟᱨ ᱮᱱᱟ, ᱵᱮᱠᱟᱨ ᱮᱱᱟ᱾ ᱦᱮᱛᱤᱭᱟ, ᱦᱟᱺᱰᱤ ᱧᱩ ᱤᱫᱤ ᱠᱤᱫᱤᱧᱟ, ᱴᱟᱠᱟ ᱦᱚᱸᱭ ᱯᱚᱴᱚᱡ ᱠᱤᱫᱤᱧᱟ᱾ ᱥᱟᱞᱟ ᱠᱟᱹᱢᱤ ᱢᱟ ᱪᱮᱫ ᱦᱚᱸ ᱵᱟᱝ ᱧᱮᱞ ᱞᱮᱱᱟ ᱛᱮᱦᱮᱧ ᱢᱟ᱾ ᱡᱩᱫᱤ ᱛᱮᱦᱮᱧ ᱩᱱᱤ ᱠᱩᱲᱤ ᱨᱩᱣᱟᱹᱲ ᱩᱛᱟᱹᱨᱮᱱ ᱜᱮᱭᱟᱭ, ᱛᱟᱦᱞᱮ ᱢᱟ ᱤᱧᱤᱧ ᱵᱮᱠᱟᱨ ᱩᱛᱟᱹᱨᱮᱱᱟ, ᱟᱨᱦᱚᱸ ᱜᱟᱯᱟ ᱵᱮᱠᱟᱨ ᱴᱟᱭᱤᱢ ᱱᱚᱥᱴᱚ ᱩᱛᱟᱹᱨᱚᱜ ᱛᱤᱧᱟ᱾ ᱭᱟ, ᱦᱮᱡ ᱩᱛᱟᱹᱨ ᱟᱠᱟᱱᱟ᱾ ᱵᱟᱨ ᱯᱚᱫ ᱜᱟᱱ ᱠᱟᱛᱷᱟ ᱧᱚᱜ ᱞᱮᱜᱤᱧ ᱦᱟᱯᱮ᱾ ᱮᱱᱟ ᱟᱡ ᱛᱷᱩᱝᱞᱤ, ᱛᱷᱩᱝᱞᱤ, ᱮᱱᱟ ᱛᱤᱨᱮᱢ ᱦᱮᱡ ᱟᱠᱟᱱ ᱛᱮ ᱰᱷᱮᱝᱠᱚᱲ ᱨᱮᱫᱚᱢ ᱰᱷᱮᱝᱠᱚᱲ ᱵᱟᱲᱟᱭᱮᱜᱼᱟ? ᱡᱟᱦᱟᱸ ᱛᱤᱨᱮᱜᱮ ᱦᱮᱡ ᱮᱱᱟ, ᱟᱢᱟᱜ ᱫᱚ ᱪᱮᱫ ᱪᱟᱞᱟᱜ ᱠᱟᱱᱟ? ᱵᱟᱝ, ᱵᱟᱝ, ᱪᱟᱞᱟᱜ ᱢᱟᱲᱟᱝ ᱨᱮᱜᱮ ᱛᱚ ᱱᱚᱰᱮ ᱢᱟᱧ ᱫᱟᱨᱟᱢ ᱠᱮᱫ᱾ ᱵᱩᱡᱷᱟᱹᱣ ᱠᱮᱜᱼᱟᱢ ᱛᱷᱩᱝᱞᱤ? ᱟᱢ ᱠᱩᱥᱤ ᱞᱮᱠᱟᱱ ᱢᱤᱫᱴᱟᱝ ᱡᱤᱱᱤᱥ ᱱᱟᱧ ᱟᱹᱜᱩ ᱟᱠᱟᱫ ᱢᱮᱭᱟ᱾ ᱪᱮᱫ ᱮᱢ ᱟᱹᱜᱩ ᱟᱠᱟᱫᱼᱟ? ᱦᱟᱱᱟ ᱜᱮ ᱱᱟᱦᱟᱜ᱾ ᱦᱟᱱᱟ ᱫᱚ ᱪᱮᱫ? ᱦᱟᱱᱟ ᱢᱟᱱᱮ ᱱᱚᱰᱮ ᱵᱮᱜᱽ ᱵᱷᱤᱛᱤᱨ ᱨᱮ ᱢᱮᱱᱟᱜᱼᱟ, ᱵᱩᱡᱷᱟᱹᱣ᱾ ᱦᱚᱸ᱾ ᱮᱢᱟ ᱦᱟᱢᱟᱹᱧ, ᱧᱩᱛᱩᱢ ᱫᱚ ᱵᱟᱹᱧ ᱞᱟᱹᱭᱟᱢᱟ᱾ ᱮᱱᱟ ᱠᱩᱥᱤ ᱛᱮ ᱨᱟᱹᱥᱠᱟᱹ ᱛᱮ ᱫᱩᱞᱟᱹᱲ ᱛᱤᱧ ᱟᱹᱜᱩ ᱟᱠᱟᱫ, ᱠᱷᱟᱹᱞᱤ ᱠᱩᱥᱤ ᱛᱮ ᱦᱟᱛᱟᱣ ᱢᱮ ᱛᱟᱞᱟᱝ᱾ ᱢᱟᱥᱮ, ᱢᱟᱥᱮ, ᱪᱮᱫ ᱮᱢ ᱟᱹᱜᱩ ᱟᱠᱟᱫ ᱫᱮᱠᱷᱟᱣ ᱢᱮ᱾ ᱱᱚᱣᱟ ᱫᱚ ᱪᱮᱫ ᱠᱟᱱᱟ? ᱱᱚᱣᱟ ᱫᱚ ᱯᱟᱪᱷᱮ ᱟᱯᱮ ᱚᱲᱟᱜ ᱦᱚᱲ ᱨᱮ ᱚᱠᱚᱭ ᱠᱚ ᱪᱚ, ᱢᱟᱱᱮ ᱡᱚᱛᱚ ᱦᱚᱲ ᱜᱮ ᱵᱟᱸᱫᱮ ᱠᱟᱛᱮ ᱯᱟᱪᱷᱮ ᱡᱷᱟᱲᱟ ᱠᱚᱯᱮ ᱪᱟᱞᱟᱜ ᱛᱟᱦᱮᱱ ᱥᱮ? ᱦᱮᱸ? ᱥᱮ ᱚᱱᱟ ᱞᱩᱸᱰᱟᱹ ᱠᱚᱢ ᱟᱹᱜᱩ ᱠᱟᱣᱫᱤᱧᱟ? ᱟᱪᱪᱷᱟ, ᱱᱚᱣᱟ ᱫᱚ ᱤᱧ ᱞᱟᱹᱜᱤᱫ ᱮᱢ ᱟᱹᱜᱩ ᱠᱟᱜᱼᱟ ᱥᱮ ᱟᱨ ᱱᱚᱰᱮᱢ ᱥᱟᱯᱷᱟᱭ ᱞᱟᱹᱜᱤᱫ? ᱦᱮᱸ? ᱮᱱᱟ, ᱚᱱᱟ ᱠᱟᱛᱷᱟ ᱫᱚ ᱵᱟᱝᱟ᱾ ᱦᱮᱸ᱾ ᱟᱢ ᱞᱟᱹᱜᱤᱫ ᱢᱟ ᱢᱤᱫᱴᱟᱝ ᱱᱟᱯᱟᱭ ᱪᱮᱨᱦᱟ ᱪᱚᱨᱚᱠ ᱪᱤᱠᱟᱹᱲ ᱥᱟᱹᱲᱤ ᱟᱹᱜᱩ ᱠᱟᱛᱮᱧ ᱦᱮᱡ ᱞᱮᱱᱟ᱾ ᱱᱚᱣᱟ ᱫᱚ ᱪᱤᱠᱟᱹᱛᱮ ᱵᱚᱫᱚᱞᱮᱱᱟ, ᱤᱧ ᱦᱚᱸ ᱵᱟᱹᱧ ᱵᱟᱲᱟᱭᱟ᱾ ᱭᱟ ᱞᱚᱵ ᱜᱩᱨᱩ ᱡᱷᱚᱛᱨᱩ ᱫᱟ! ᱡᱷᱚᱛᱨᱩ ᱫᱟ! ᱡᱷᱚᱛᱨᱩ ᱫᱟ! ᱡᱷᱚᱛᱨᱩ ᱫᱟ! ᱡᱷᱚᱛᱨᱩ ᱫᱟ! ᱪᱤᱠᱟᱹᱭᱮᱱᱟ ᱢᱮ ᱛᱷᱚᱨᱯᱚ? ᱱᱚᱣᱟ ᱧᱮᱞ ᱢᱮ, ᱡᱟ ᱥᱟᱹᱲᱤᱧ ᱫᱮᱠᱷᱟᱣ ᱢᱮ ᱛᱟᱦᱮᱱ ᱰᱷᱮᱠᱚᱡ ᱨᱮ᱾ ᱦᱮᱸ᱾ ᱚᱱᱟ ᱥᱟᱹᱲᱤ ᱫᱚ ᱵᱚᱫᱚᱞᱮᱱ ᱛᱮ ᱱᱚᱣᱟ ᱚᱲᱮᱡ ᱥᱟᱹᱲᱤ ᱢᱮᱱᱟᱜᱼᱟ᱾ ᱛᱷᱤᱨ ᱢᱮ, ᱛᱷᱤᱨ ᱢᱮ, ᱛᱷᱤᱨ ᱢᱮ, ᱮᱠᱫᱚᱢ ᱛᱷᱤᱨ ᱢᱮ, ᱛᱷᱤᱨ ᱢᱮ᱾ ᱦᱟᱯᱮ, ᱦᱟᱯᱮ, ᱛᱷᱤᱨ ᱢᱮ, ᱛᱷᱤᱨ ᱢᱮ᱾ ᱢᱟᱱᱮ ᱱᱚᱣᱟ ᱥᱟᱹᱲᱤ ᱫᱚ ᱵᱟᱝ ᱠᱟᱱᱟ ᱟᱢᱟᱜ ᱫᱚ? ᱱᱚᱣᱟ ᱫᱚ ᱛᱟᱞᱟᱝ ᱵᱟᱝ ᱠᱟᱱᱟ᱾ ᱭᱟ, ᱩᱱᱟᱹᱜ ᱪᱮᱦᱨᱟ ᱥᱟᱹᱲᱤᱧ ᱫᱮᱠᱷᱟᱣᱟᱫ ᱢᱮᱭᱟ, ᱤᱧ ᱦᱤᱞᱤᱭᱟᱜ ᱤᱧ ᱠᱩᱢᱵᱽᱲᱩ ᱤᱫᱤ ᱞᱮᱭᱟ᱾ ᱢᱟᱱᱮ ᱵᱚᱫᱚᱞ ᱩᱛᱟᱹᱨ ᱮᱱᱟ ᱫᱚ᱾ ᱱᱚᱣᱟ ᱯᱩᱨᱟᱹ ᱵᱚᱫᱚᱞ ᱮᱱᱟ, ᱱᱚᱣᱟ ᱢᱟ ᱦᱟᱱᱮ ᱡᱮᱝᱞᱟ ᱡᱮᱝᱞᱟ ᱜᱮ ᱧᱮᱞᱚᱜ ᱠᱟᱱᱟ᱾ ᱤᱥ, ᱭᱟ, ᱛᱚᱵᱮ ᱚᱠᱚᱭ ᱠᱚ? ᱵᱟᱝ ᱫᱚ ᱰᱟᱹᱱ, ᱵᱟᱝ ᱫᱚ ᱡᱩᱜᱽᱱᱤ, ᱵᱟᱝ ᱫᱚ ᱵᱷᱩᱛ, ᱵᱟᱝ ᱫᱚ ᱪᱩᱲᱤᱱ, ᱱᱚᱣᱟ ᱫᱚᱠᱚ ᱵᱷᱤᱞᱠᱤ ᱠᱤᱫᱤᱧᱟ᱾ ᱵᱷᱤᱞᱠᱤ ᱠᱮᱫ ᱢᱮᱭᱟ ᱠᱚ? ᱭᱟ, ᱚᱠᱚᱭ ᱠᱚ ᱵᱟᱹᱭᱨᱤ ᱦᱮᱱᱟᱜ ᱠᱚ ᱛᱟᱢᱟ? ᱚᱱᱠᱟ ᱢᱟ ᱱᱟᱜ ᱩᱱᱤ ᱠᱩᱲᱤ ᱜᱮ ᱮᱜᱮᱨ ᱟᱠᱟᱫᱤᱧ, ᱩᱱᱤ ᱠᱩᱲᱤ ᱜᱮ ᱵᱟᱹᱭᱨᱤ ᱞᱮᱠᱟ ᱢᱟᱧ ᱢᱚᱱᱮᱭᱮ ᱠᱟᱱᱟ᱾ ᱚᱠᱚᱭ ᱠᱚᱠᱚ ᱪᱟᱲᱚᱱᱟᱜ ᱢᱮᱭᱟ ᱠᱚ? ᱚᱱᱠᱟ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ, ᱡᱟᱦᱟᱸ ᱠᱟᱱ ᱜᱮ, ᱱᱚᱣᱟ ᱫᱚ ᱡᱟᱦᱟᱸ ᱠᱟᱱ ᱜᱮ, ᱦᱮᱸ᱾ ᱟᱞᱚᱢ ᱠᱟᱹᱦᱤᱥ ᱛᱟᱢᱟ ᱢᱚᱱᱮ, ᱟᱞᱚᱢ ᱫᱩᱠ ᱛᱟᱢᱟ ᱢᱚᱱᱮ, ᱦᱮᱸ᱾ ᱱᱩᱭ ᱞᱚᱵ ᱜᱩᱨᱩ ᱦᱮᱱᱟᱭ ᱢᱮᱱ, ᱟᱢᱟᱜ ᱯᱨᱚᱵᱞᱮᱢ ᱫᱚ ᱯᱩᱨᱟᱹ ᱱᱤᱦᱟᱹᱛᱤ ᱥᱚᱢᱟᱫᱷᱟᱱ ᱠᱟᱛᱮᱫ ᱜᱤᱧ ᱟᱲᱟᱜ ᱢᱮᱭᱟ᱾ ᱯᱩᱨᱟᱹ ᱥᱚᱞᱚᱵᱚᱜ ᱛᱤᱧᱟ ᱥᱮ? ᱯᱩᱨᱟᱹ ᱥᱚᱞᱚᱵᱚᱜ ᱛᱟᱢᱟ᱾ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱦᱮᱸ᱾ ᱟᱪᱪᱷᱟ, ᱢᱟᱥᱮ ᱛᱚᱵᱮ ᱫᱩᱦᱲᱟᱹ ᱪᱮᱫ ᱟᱨ ᱟᱭᱰᱤᱭᱟ ᱢᱮᱱᱟᱜᱼᱟ, ᱞᱟᱹᱭ ᱢᱮ᱾ ᱮᱢᱟᱢ ᱠᱟᱹᱱᱟᱹᱧ᱾ ᱱᱚᱣᱟ ᱟᱭᱰᱤᱭᱟ ᱫᱚ ᱟᱞᱚᱢ ᱱᱚᱣᱟ ᱫᱚ ᱵᱟᱝᱟ, ᱱᱚᱣᱟ ᱫᱚ ᱵᱟᱝᱟ, ᱟᱸᱡᱚᱢ ᱢᱮ᱾ ᱟᱢ ᱵᱩᱡᱷᱟᱹᱣ, ᱱᱤᱱᱟᱹᱜ ᱩᱭᱦᱟᱹᱨ ᱠᱟᱜ ᱢᱮ᱾ ᱦᱚᱸ᱾ ᱩᱱᱤ ᱫᱚ ᱱᱚᱣᱟ ᱡᱤᱱᱤᱥ ᱮᱢ ᱮᱢᱟ ᱫᱮᱭᱟ, ᱴᱷᱤᱠ ᱜᱮᱭᱟ, ᱢᱮᱱᱠᱷᱟᱱ ᱚᱱᱟ, ᱱᱚᱣᱟ ᱫᱚ ᱵᱚᱫᱚᱞ ᱮᱱᱛᱮ ᱵᱟᱠᱷᱟᱡ ᱢᱟᱭ ᱠᱩᱥᱤ ᱠᱚᱜᱼᱟᱭ᱾ ᱠᱩᱥᱤ ᱠᱚᱜᱼᱟᱭ᱾ ᱟᱢ ᱦᱚᱸᱢ ᱧᱮᱞᱮᱫ ᱜᱮᱭᱟ ᱵᱚᱫᱚᱞ ᱟᱠᱟᱱᱟ᱾ ᱵᱚᱫᱚᱞ ᱟᱠᱟᱱᱟ᱾ ᱪᱤᱠᱟᱹᱛᱮ ᱵᱚᱫᱚᱞ ᱮᱱᱟ, ᱚᱱᱟ ᱦᱟᱸᱜ ᱵᱟᱞᱟᱝ ᱵᱟᱰᱟᱭᱟ᱾ ᱡᱟᱦᱟᱸ ᱟᱠᱟᱱ ᱜᱮ, ᱟᱢ ᱪᱮᱫ ᱮᱢ ᱪᱤᱠᱟᱹᱭᱟ ᱢᱟᱥᱮ? ᱱᱤᱛ ᱫᱚ ᱠᱩᱲᱤ ᱢᱤᱫᱴᱮᱱ ᱡᱤᱱᱤᱥ ᱮᱢ ᱦᱩᱭᱩᱜᱼᱟ᱾ ᱡᱤᱱᱤᱥ? ᱦᱮᱸ᱾ ᱚᱱᱟ ᱡᱤᱱᱤᱥ ᱱᱚᱣᱟ ᱫᱚ ᱵᱟᱝᱟ, ᱱᱚᱣᱟ ᱫᱚ ᱵᱟᱝᱟ᱾ ᱠᱩᱲᱤ ᱫᱚ ᱢᱟᱱᱮ ᱢᱤᱫᱴᱮᱱ ᱵᱟᱦᱟ ᱡᱩᱫᱤᱢ ᱮᱢᱟᱭᱟ ᱥᱮ, ᱠᱷᱩᱵ ᱭᱟ ᱠᱚ ᱠᱩᱥᱤᱭᱟᱜᱼᱟ᱾ ᱵᱟᱦᱟ? ᱜᱩᱲᱫᱟᱹ ᱟᱛᱮᱫ ᱠᱚ ᱞᱟᱸᱫᱟᱭᱟ᱾ ᱵᱟᱦᱟ? ᱨᱟᱹᱥᱠᱟᱹᱜ ᱟᱠᱚ᱾ ᱵᱟᱦᱟ ᱮᱢ ᱞᱮᱠᱷᱟᱱ ᱯᱚᱴᱟᱜ ᱟᱠᱚ ᱥᱮ? ᱯᱩᱨᱟᱹ ᱥᱚᱛᱚ ᱜᱮ ᱥᱮ? ᱯᱩᱨᱟᱹ ᱥᱟᱹᱨᱤ᱾ ᱮᱢᱟ ᱦᱩᱭ ᱠᱟᱱ ᱯᱚᱴᱟᱜ ᱟᱭ ᱛᱚ? ᱱᱤᱦᱟᱹᱛᱤ, ᱱᱤᱦᱟᱹᱛᱤ᱾ ᱯᱩᱨᱟᱹ ᱯᱚᱴᱟᱜ ᱟᱭ ᱛᱚ? ᱯᱩᱨᱟᱹᱭ ᱯᱚᱴᱟᱜ ᱟᱭ ᱛᱚ ᱥᱮ᱾ ᱱᱤᱛ ᱫᱚ ᱯᱟᱞᱮ ᱴᱷᱤᱠᱟᱹ ᱧᱟᱢ ᱠᱮᱜᱼᱟᱭ᱾ ᱚᱠᱟ ᱞᱮᱠᱟ ᱦᱟᱸᱜ ᱮ ᱮᱢᱟᱭ ᱠᱟᱱᱟᱭ, ᱫᱮᱠᱷᱤ᱾ ᱜᱟᱯᱟ ᱩᱛᱟᱹᱨ ᱦᱟᱸᱜ ᱵᱟᱲᱟᱭ ᱜᱚᱫᱚᱜᱼᱟ᱾ ᱦᱮᱸᱜᱟᱛᱮ, ᱡᱷᱚᱛᱨᱚ ᱫᱟ ᱦᱟᱸᱜ ᱢᱳᱵᱟᱭᱤᱞ ᱨᱮ ᱦᱚᱞᱟ ᱥᱮᱛᱟᱜ ᱡᱟᱦᱟᱸᱭ ᱞᱟᱹᱭ ᱟᱹᱫᱤᱧᱟ, ᱚᱱᱟ ᱵᱷᱤᱰᱤᱭᱳ ᱨᱮ ᱡᱟᱦᱟᱸᱭ ᱞᱤᱧ ᱧᱮᱞᱮᱫ ᱛᱟᱦᱮᱱ, ᱭᱟ, ᱚᱸᱰᱮ ᱢᱟ ᱟᱹᱰᱤ ᱥᱴᱟᱭᱤᱞ ᱛᱮ ᱵᱟᱦᱟ ᱢᱟᱠᱚ ᱮᱢᱟᱦᱟᱭ ᱠᱟᱱ ᱫᱚ ᱩᱱᱤ ᱠᱩᱲᱤ᱾ ᱤᱧ ᱦᱚᱸᱛᱚ ᱤᱱᱠᱟᱹᱱ ᱦᱤᱨᱳ ᱠᱚᱲᱟ ᱠᱟᱹᱱᱟᱹᱧ ᱥᱮ, ᱤᱱᱠᱟᱹ ᱠᱚᱢᱡᱩᱨᱤ ᱢᱟ ᱵᱟᱝ᱾ ᱮᱛᱮ, ᱤᱧ ᱫᱚ ᱟᱫᱚ ᱚᱠᱟ ᱞᱮᱠᱟᱱ ᱥᱴᱟᱭᱤᱞ ᱛᱮ ᱵᱟᱦᱟ ᱫᱚᱧ ᱮᱢᱟᱭᱟ? ᱩᱦᱩᱸ, ᱤᱧ ᱱᱚᱰᱮ ᱨᱤᱦᱟᱨᱥᱮᱞ ᱧᱚᱜ ᱫᱚᱨᱠᱟᱨ᱾ ᱩᱦᱩᱸ, ᱩᱦᱩᱸ, ᱱᱚᱣᱟ ᱫᱚ ᱵᱟᱭ ᱜᱟᱱᱚᱜᱼᱟ᱾ ᱩᱦᱩᱸ, ᱱᱚᱣᱟ ᱵᱟᱭ ᱜᱟᱱ ᱞᱮᱱᱟ᱾ ᱤᱧ ᱦᱤᱲᱤᱧ ᱠᱮᱫ ᱫᱚ ᱚᱠᱟ ᱞᱮᱠᱟ ᱫᱷᱟᱨᱟ᱾ ᱱᱚᱜᱼᱚ ᱱᱚᱣᱟ ᱫᱚ ᱮᱠ ᱱᱚᱢᱵᱚᱨ᱾ ᱱᱚᱣᱟ ᱯᱚᱡᱽ ᱛᱤᱧ ᱮᱢᱟᱭᱟ ᱠᱩᱲᱤ᱾ ᱮᱱᱟ ᱛᱷᱩᱝᱞᱤ᱾ ᱟᱢ ᱫᱚ ᱜᱚᱴᱟ ᱠᱩᱰᱟᱹᱢ ᱥᱟᱛᱮ ᱦᱟᱱᱟ ᱪᱷᱟᱴᱠᱟ ᱠᱚᱨᱮᱧ ᱯᱟᱱᱛᱮ ᱵᱟᱲᱟᱭᱮᱫ ᱢᱮᱭᱟ᱾ ᱟᱯᱮ ᱚᱲᱟᱜ ᱠᱚᱨᱮ ᱩᱭᱩᱝ ᱪᱩᱸᱰᱩᱧ ᱠᱚᱭᱚᱜ ᱵᱟᱲᱟᱭᱮᱫ ᱢᱮᱭᱟ᱾ ᱟᱢ ᱫᱚ ᱱᱚᱛᱮ ᱨᱮ ᱦᱮᱡ ᱠᱟᱛᱮᱢ ᱫᱩᱲᱩᱵ ᱟᱠᱟᱱᱟ ᱛᱚ᱾ ᱦᱳᱭ, ᱟᱞᱮ ᱚᱲᱟᱜ ᱨᱮ ᱵᱳᱨ ᱜᱤᱧ ᱵᱩᱡᱷᱟᱹᱣ ᱠᱮᱜᱼᱟ ᱛᱚ, ᱟᱫᱚ ᱚᱱᱟᱛᱮ ᱱᱚᱛᱮᱧ ᱦᱮᱡ ᱠᱟᱛᱮ ᱥᱮᱞᱯᱷᱤᱜ ᱠᱟᱹᱱᱟᱹᱧ, ᱵᱷᱤᱰᱤᱭᱳ ᱠᱚᱧ ᱵᱮᱱᱟᱣᱮᱫᱼᱟ᱾ ᱵᱟᱵᱟ ᱨᱮ, ᱵᱟᱵᱟ ᱨᱮ, ᱡᱟᱦᱩ, ᱟᱹᱥᱩᱞᱚᱜ ᱫᱚᱢ ᱪᱮᱫ ᱟᱱ ᱜᱮᱭᱟ ᱛᱚ ᱵᱟᱝ? ᱮᱱᱟ, ᱤᱱᱟᱹ ᱦᱤᱞᱳᱜ ᱜᱮ ᱥᱮ ᱰᱷᱟᱝᱠᱚᱲ ᱨᱮ ᱤᱧ ᱦᱟᱱᱮ ᱚᱲᱮᱡ ᱞᱩᱜᱽᱲᱤ ᱠᱷᱟᱹᱛᱤᱨ ᱛᱮᱢ ᱫᱟᱞ ᱠᱤᱫᱤᱧᱟᱢ, ᱛᱚᱞ ᱠᱤᱫᱤᱧᱟᱢ, ᱪᱟᱯᱟᱫ ᱦᱚᱴᱚ ᱟᱹᱫᱤᱧᱟᱢ, ᱛᱷᱩ ᱦᱚᱴᱚ ᱟᱹᱫᱤᱧᱟᱢ᱾ ᱢᱮᱱᱠᱷᱟᱱ ᱛᱮᱦᱮᱧ ᱫᱚ ᱟᱢᱟᱜ ᱠᱩᱥᱤ ᱞᱮᱠᱟᱱ ᱟᱨ ᱢᱤᱫᱴᱟᱝ ᱡᱤᱱᱤᱥ ᱟᱹᱜᱩ ᱠᱟᱛᱮᱧ ᱦᱮᱡ ᱟᱠᱟᱱᱟ᱾ ᱪᱮᱫ ᱮᱢ ᱟᱹᱜᱩ ᱟᱠᱟᱫ ᱛᱮ? ᱮᱱᱟ, ᱚᱱᱮ ᱫᱚ ᱵᱟᱲᱟᱭ ᱜᱮᱭᱟᱢ, ᱠᱩᱲᱤ ᱦᱚᱯᱚᱱ ᱡᱟᱦᱟᱱᱟᱜ ᱡᱟᱹᱥᱛᱤ ᱯᱮ ᱠᱩᱥᱤᱭᱟᱜ ᱫᱚ ᱚᱱᱟ, ᱚᱱᱮ ᱫᱚ ᱤᱠᱲᱩᱢ ᱟᱛᱮᱱ ᱠᱚ ᱮᱢᱟ ᱠᱚ ᱫᱚ᱾ ᱤᱠᱲᱩᱢ ᱟᱛᱮᱱ ᱠᱚ ᱮᱢᱟ ᱠᱚ ᱫᱚ᱾ ᱵᱟᱰᱟᱭ ᱜᱤᱭᱟᱹᱧ᱾ ᱪᱮᱫ ᱢᱟᱥᱮ? ᱤᱠᱲᱩᱢ ᱟᱛᱮ ᱠᱚ ᱮᱢᱚᱜ ᱫᱚ᱾ ᱪᱮᱫ ᱢᱟᱥᱮ? ᱪᱮᱫ ᱢᱟᱥᱮ? ᱵᱟᱰᱟᱭ ᱜᱤᱭᱟᱹᱧ᱾ ᱪᱮᱫ ᱢᱟᱥᱮ? ᱵᱟᱦᱟᱢ ᱟᱹᱜᱩ ᱟᱠᱟᱫᱼᱟ᱾ ᱦᱳᱭ, ᱵᱟᱦᱟᱧ ᱟᱹᱜᱩ ᱟᱠᱟᱫ᱾ ᱱᱟ ᱵᱮᱜᱽ ᱨᱤᱧ ᱟᱹᱜᱩ ᱟᱠᱟᱫ, ᱧᱮᱞ ᱢᱮ ᱟᱢ ᱞᱟᱹᱜᱤᱫ ᱛᱤᱱ ᱢᱟᱨᱟᱝ ᱵᱟᱦᱟ᱾ ᱤᱫᱤ ᱛᱤᱧᱟᱢ ᱥᱮ ᱵᱟᱝᱟ? ᱮᱱᱟᱢ ᱤᱫᱤ ᱛᱤᱧᱟ ᱥᱮ ᱵᱟᱝ? ᱤᱫᱤ ᱛᱟᱢᱟ᱾ ᱮᱢᱟᱢᱟᱹᱧ᱾ ᱢᱮᱫ ᱡᱟᱹᱯᱤᱫ ᱢᱮᱧ ᱮᱢᱟᱢᱟ᱾ ᱢᱮᱫ ᱡᱟᱹᱯᱤᱫ ᱨᱮ? ᱢᱮᱫ ᱡᱟᱹᱯᱤᱫ ᱢᱮ᱾ ᱪᱮᱫᱟᱜ ᱥᱮ ᱱᱚᱣᱟ ᱫᱚ ᱞᱟᱹᱴᱩ ᱧᱚᱜ ᱟᱠᱟᱱᱟ ᱛᱚ᱾ ᱟᱢ ᱧᱮᱞ ᱠᱟᱛᱮᱱ ᱡᱮᱢᱚᱱᱮᱢ ᱠᱩᱥᱤ ᱩᱛᱟᱹᱨᱚᱜ ᱢᱟ᱾ ᱯᱩᱨᱟᱹ ᱠᱚᱲᱟᱢ ᱠᱚ ᱠᱮᱪᱟᱜ ᱜᱚᱫᱚᱜ ᱢᱟ᱾ ᱟᱪᱪᱷᱟ, ᱴᱷᱤᱠ ᱜᱮᱭᱟ, ᱢᱟ᱾ ᱡᱟᱹᱯᱤᱫ ᱢᱮ, ᱢᱟ, ᱡᱟᱹᱯᱤᱫ ᱢᱮ᱾ ᱡᱟᱹᱯᱤᱫ ᱢᱮ᱾ ᱢᱟᱧ ᱡᱟᱹᱯᱤᱫ ᱠᱮᱭᱟ᱾ ᱡᱟᱹᱯᱤᱫ ᱠᱮᱭᱟ᱾ ᱡᱟᱹᱯᱤᱫ ᱠᱮᱭᱟ᱾ No, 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 no. ᱳᱭ᱾ ᱱᱚᱣᱟᱢ ᱟᱹᱜᱩ ᱠᱟᱣᱫᱤᱧᱟ? ᱟᱨᱦᱚᱸᱧ ᱟᱹᱜᱩ ᱠᱟᱫ ᱢᱮᱭᱟ᱾ ᱦᱚᱲ ᱫᱚ ᱜᱳᱞᱟᱯ ᱵᱟᱦᱟ ᱠᱚ ᱮᱢᱟ ᱠᱚᱣᱟ, ᱟᱢ ᱫᱚ ᱤᱧ ᱫᱚ ᱚᱱᱟ ᱵᱟᱲᱜᱮ ᱨᱮᱭᱟᱜ ᱵᱟᱦᱟᱢ ᱟᱹᱜᱩ ᱠᱟᱣᱫᱤᱧᱟ? ᱢᱟᱱᱮ ᱱᱚᱣᱟ ᱫᱚ ᱪᱮᱫ ᱵᱟᱦᱟ ᱫᱚ ᱵᱟᱝ ᱠᱟᱱᱟ? ᱱᱚᱣᱟᱢ ᱟᱹᱜᱩ ᱠᱮᱫ, ᱰᱟᱭᱨᱮᱠᱴ ᱩᱛᱩ ᱠᱟᱛᱮ ᱜᱮ ᱵᱟᱢ ᱟᱹᱜᱩ ᱟᱹᱫᱤᱧᱟ? ᱩᱛᱩ ᱠᱟᱛᱮ? ᱦᱳᱭ᱾ ᱮᱱᱟ ᱱᱚᱣᱟ ᱫᱚ ᱟᱢᱤᱧ ᱫᱩᱞᱟᱹᱲᱮᱫ ᱢᱮᱭᱟ, ᱠᱩᱥᱤᱭᱟᱢ ᱠᱟᱱ ᱫᱩᱧ᱾ ᱟᱢ ᱫᱚ ᱚᱠᱟ ᱫᱤᱥᱚᱢ ᱨᱤᱱᱤᱡ ᱦᱚᱲ ᱠᱟᱱᱟᱢ? ᱜᱳᱞᱟᱯ ᱵᱟᱦᱟ ᱵᱟᱭ ᱡᱩᱴᱟᱹᱣᱟᱫ ᱢᱮᱭᱟ? ᱜᱳᱞᱟᱯ ᱵᱟᱦᱟ? ᱟᱞᱮᱭᱟᱜ ᱵᱟᱲᱜᱮ ᱨᱮᱢᱟ ᱱᱚᱣᱟ ᱠᱩᱵᱤ ᱵᱟᱦᱟ ᱜᱮ ᱛᱟᱦᱮᱸ ᱠᱟᱱᱟ᱾ ᱚ ᱦᱚ᱾ ᱚᱱᱟᱛᱮ ᱠᱩᱵᱤ ᱵᱟᱦᱟ ᱜᱤᱧ ᱟᱹᱜᱩ ᱠᱟᱫ ᱢᱮᱭᱟ᱾ ᱢᱚᱱᱮ ᱟᱞᱚᱢ ᱨᱚᱪᱚᱫᱟ, ᱱᱚᱣᱟ ᱜᱮ ᱤᱫᱤ ᱠᱟᱜ ᱢᱮ᱾ ᱟᱨ ᱤᱧ ᱫᱚ ᱵᱟᱹᱧ ᱤᱫᱤᱭᱟ ᱱᱚᱣᱟ ᱫᱚ᱾ ᱮᱱᱟ ᱱᱮᱥ ᱤᱫᱤ ᱢᱮ, ᱱᱚᱣᱟ ᱦᱚᱸ ᱵᱟᱦᱟ ᱠᱟᱱ ᱜᱮ᱾ ᱵᱟᱹᱧ ᱤᱫᱤᱭᱟ, ᱵᱟᱹᱧ ᱤᱫᱤᱭᱟ᱾ ᱱᱤᱱ ᱢᱟᱨᱟᱝᱟᱜ ᱜᱳᱞᱟᱯ ᱵᱟᱦᱟ ᱫᱚᱢ ᱪᱤᱠᱟᱹᱭᱟ? ᱱᱩᱱ ᱢᱟᱨᱟᱝᱟᱜ ᱯᱟᱨᱟᱧ ᱠᱩᱵᱤ ᱵᱟᱦᱟᱧ ᱟᱹᱜᱩ᱾ ᱛᱚᱞ ᱦᱚᱸ ᱵᱟᱹᱧ ᱫᱟᱲᱮᱭᱟᱜᱼᱟ ᱤᱧ ᱫᱚ, ᱱᱚᱣᱟ ᱠᱚᱫᱚ ᱟᱞᱚᱢ ᱤᱢᱟᱹᱧᱟ᱾ ᱮᱱᱟ ᱤᱫᱤ ᱠᱟᱜ ᱢᱮ᱾ ᱮᱱᱟ ᱤᱫᱤ ᱠᱟᱜ ᱢᱮ ᱥᱮ ᱛᱤᱧ᱾ ᱵᱟᱝ, ᱤᱧ ᱫᱚ ᱟᱞᱚᱢ ᱤᱢᱟᱹᱧᱟ ᱱᱚᱣᱟ ᱠᱚᱫᱚ᱾ ᱤᱫᱤ ᱠᱟᱜ ᱢᱮ ᱛᱤᱧ᱾ ᱮᱱᱟ ᱮ ᱛᱩᱝᱞᱤ, ᱮᱱᱟ ᱵᱟᱦᱟ ᱫᱚ, ᱮᱱᱟ ᱵᱟᱦᱟ ᱵᱟᱢ ᱤᱫᱤ ᱛᱤᱧᱟ? ᱮᱛᱮ ᱞᱩᱜᱽᱲᱤ ᱦᱚᱸᱛᱤᱧ ᱵᱟᱭ ᱤᱫᱤ ᱞᱮᱜᱼᱟ, ᱚᱱᱟ ᱢᱟ ᱵᱚᱫᱚᱞᱮᱱᱟ᱾ ᱡᱩᱫᱤ ᱛᱮᱦᱮᱧ ᱤᱧ ᱱᱩᱱ ᱢᱟᱨᱟᱝ ᱠᱩᱵᱤ ᱵᱟᱦᱟᱧ ᱟᱹᱜᱩ ᱠᱮᱭᱟ, ᱭᱟ ᱱᱚᱣᱟ ᱦᱚᱸᱛᱤᱧ ᱵᱟᱭ ᱦᱟᱛᱟᱣ ᱞᱮᱜᱼᱟ᱾ ᱛᱚᱵᱮ ᱪᱮᱫ ᱪᱤᱠᱟ ᱦᱩᱭᱩᱜᱼᱟ? ᱞᱚᱵ ᱜᱩᱨᱩ! ᱡᱷᱩᱛᱨᱩ ᱫᱟ, ᱮ ᱡᱷᱩᱛᱨᱩ ᱫᱟ᱾ ᱦᱮᱸ, ᱦᱮᱸ᱾ ᱭᱟ, ᱠᱩᱲᱤ ᱠᱩᱲᱤ ᱴᱷᱮᱱᱤᱧ ᱪᱟᱞᱟᱣ ᱞᱮᱱᱟ ᱭᱟ, ᱟᱨᱦᱚᱸ ᱫᱩᱦᱲᱟᱹ ᱭᱟ᱾ ᱟᱨᱦᱚᱸ ᱫᱩᱦᱲᱟᱹ? ᱱᱚᱜᱼᱚᱭ ᱵᱟᱦᱟ ᱠᱚ ᱤᱫᱤ ᱠᱟᱛᱮᱧ ᱪᱟᱞᱟᱣ ᱞᱮᱱᱟ ᱭᱟ᱾ ᱭᱟ, ᱵᱟᱦᱟ ᱫᱚ ᱪᱮᱫ, ᱱᱩᱭ ᱠᱟᱹᱥᱤ ᱡᱤᱞ ᱥᱟᱞᱟᱜ ᱞᱟᱝ ᱞᱮᱴᱚᱭᱟ ᱥᱮ ᱪᱮᱫ? ᱭᱟ, ᱵᱟᱝᱟ ᱭᱟ, ᱱᱚᱣᱟ ᱫᱚ ᱩᱱᱤ ᱠᱩᱲᱤᱧ ᱮᱢᱟᱭ ᱠᱟᱱ ᱛᱟᱦᱮᱸᱫ᱾ ᱱᱚᱣᱟ ᱵᱟᱦᱟ ᱪᱮᱫ ᱮ ᱦᱟᱛᱟᱣᱟ? ᱠᱷᱟᱹᱞᱤ ᱜᱩᱰ ᱜᱩᱰ ᱮ ᱫᱟᱞ ᱠᱤᱫᱤᱧ ᱛᱟᱞᱟᱝ᱾ ᱭᱟ, ᱪᱮᱫ ᱤᱧ ᱢᱮᱛᱟᱢᱟ ᱛᱷᱚᱨᱯᱚ, ᱟᱢ ᱫᱚ ᱵᱟᱦᱟ ᱤᱫᱤ ᱠᱟᱛᱮ ᱮᱢ ᱪᱟᱞᱟᱣ ᱞᱮᱱᱟ ᱩᱱᱤ ᱠᱩᱲᱤ ᱴᱷᱮᱱ? ᱦᱳᱭ, ᱱᱚᱜᱼᱚᱭ ᱠᱚᱵᱤ ᱵᱟᱦᱟ ᱤᱫᱤ ᱠᱟᱛᱮᱧ ᱪᱟᱞᱟᱣ ᱞᱮᱱᱟ ᱯᱟᱨᱟ᱾ ᱦᱟᱯᱮ, ᱦᱟᱹᱱᱤ ᱤᱧᱤᱡ ᱠᱟᱹᱥᱤ ᱡᱚᱢ ᱥᱟᱱᱟ ᱠᱮᱫᱮᱭᱟ᱾ ᱢᱤᱫᱴᱮᱱ ᱜᱟᱱ ᱫᱮᱥᱮ ᱮᱢᱟᱹᱧ᱾ ᱥᱟᱞᱟ ᱩᱱᱤ ᱠᱩᱲᱤ ᱜᱮᱥᱮ ᱵᱟᱭ ᱦᱟᱛᱟᱣ ᱞᱮᱜᱼᱟ᱾ ᱟᱢ ᱢᱮᱨᱚᱢ ᱨᱮᱦᱚᱸ ᱦᱟᱛᱟᱣ ᱠᱟᱜ ᱢᱮ ᱛᱤᱧ᱾ ᱟᱪᱪᱷᱟ, ᱟᱢ ᱫᱚ ᱛᱚᱵᱮ ᱱᱚᱣᱟ ᱤᱫᱤ ᱠᱟᱛᱮ ᱮᱢ ᱪᱟᱞᱟᱣᱟ? ᱱᱚᱣᱟ ᱵᱟᱦᱟ ᱟᱢ ᱢᱟᱧ ᱢᱮᱛᱟᱜ ᱢᱮᱭᱟ, ᱵᱟᱦᱟ ᱠᱚ ᱠᱩᱥᱤᱭᱟᱜᱼᱟ᱾ ᱪᱮᱫ ᱵᱟᱦᱟᱢ ᱵᱩᱡᱷᱟᱹᱣ? ᱤᱧ ᱢᱮᱱ ᱠᱮᱜᱼᱟ ᱪᱮᱫ? ᱚᱱᱮ ᱵᱷᱤᱰᱤᱭᱳ ᱨᱮᱢ ᱫᱮᱠᱷᱟᱣ ᱫᱤᱧ ᱛᱟᱦᱮᱸᱫ, ᱜᱳᱞᱟᱯ ᱵᱟᱦᱟ ᱦᱚᱯᱚᱱ ᱧᱚᱜ ᱜᱮᱭᱟ᱾ ᱤᱧ ᱢᱤᱫᱴᱟᱝ ᱞᱟᱹᱴᱩ ᱫᱷᱟᱨᱟ ᱵᱟᱦᱟᱧ ᱤᱫᱤᱭᱟᱭ ᱠᱷᱟᱱ ᱫᱚ ᱞᱟᱜᱮ ᱧᱚᱜ ᱮ ᱠᱩᱥᱤᱜᱼᱟ᱾ ᱞᱟᱜᱮ ᱧᱚᱜ ᱮ ᱠᱩᱥᱤᱜᱼᱟ᱾ ᱵᱟᱲᱜᱮ ᱨᱮᱱᱟᱜ ᱢᱤᱫᱴᱟᱝ ᱠᱩᱵᱤ ᱵᱟᱦᱟᱧ ᱤᱫᱤ ᱠᱮᱭᱟ ᱟᱨ ᱤᱧ ᱮᱢᱟᱦᱟᱭ ᱠᱟᱱ ᱛᱟᱦᱮᱸᱱ᱾ ᱜᱩᱰ ᱜᱩᱰ ᱮ ᱯᱟᱦᱟᱨ ᱠᱤᱫᱤᱧᱟ᱾ ᱱᱚᱝᱠᱟ ᱛᱮᱫᱚ ᱟᱢ ᱚᱱᱟ ᱞᱚᱵ ᱜᱩᱨᱩᱣᱟᱜ ᱤᱡᱽᱡᱚᱛ ᱠᱚᱢ ᱜᱤᱰᱤ ᱜᱚᱫ ᱠᱟᱜᱼᱟ᱾ ᱤᱧ ᱢᱟ ᱱᱤᱛ ᱞᱟᱡᱟᱣᱤᱧ ᱵᱩᱡᱷᱟᱹᱣᱮᱜᱼᱟ, ᱱᱚᱝᱠᱟᱱ ᱥᱤᱥᱭᱚ ᱤᱧ ᱴᱷᱮᱡ ᱦᱮᱱᱟᱜ ᱠᱚᱣᱟ, ᱢᱟᱱᱮ ᱨᱤᱡᱟᱭᱤᱱ ᱮᱢ ᱥᱟᱱᱟᱧ ᱠᱟᱱᱟ᱾ ᱛᱚᱵᱮ ᱫᱚ ᱪᱮᱫ ᱪᱤᱠᱟ ᱦᱩᱭᱩᱜᱼᱟ ᱢᱟᱥᱮ? ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱱᱚᱣᱟ ᱤᱫᱤ ᱛᱮ ᱥᱚᱲᱮ ᱡᱚᱝᱟᱜ ᱛᱮ ᱡᱚᱢ ᱢᱮ, ᱦᱮᱸ? ᱡᱚᱢ ᱢᱮ᱾ ᱟᱨ ᱢᱤᱫᱴᱮᱱ ᱱᱚᱣᱟ ᱤᱧ ᱚᱠᱟᱧ ᱞᱟᱹᱭᱟ ᱚᱱᱟ ᱠᱟᱹᱢᱤ ᱢᱮ᱾ ᱵᱟᱢ ᱵᱩᱡᱷᱟᱹᱣ ᱠᱷᱟᱱ ᱫᱚ ᱠᱩᱞᱤᱧ ᱢᱮ, ᱵᱩᱡᱷᱟᱹᱣ? ᱱᱤᱛᱚᱜ ᱥᱮᱱᱚᱜ ᱢᱮ᱾ ᱪᱟᱞᱟᱜ ᱟᱹᱧ᱾ ᱟᱠᱚ ᱚᱲᱟᱜ᱾ ᱟᱠᱚ ᱚᱲᱟᱜ ᱤᱧ ᱪᱟᱞᱟᱜᱼᱟ᱾ ᱦᱩᱭᱱᱟ᱾ ᱢᱟᱱᱮ ᱠᱩᱲᱤ ᱛᱟᱠᱚ ᱚᱲᱟᱜ ᱤᱧ ᱪᱟᱞᱟᱜᱼᱟ᱾ ᱠᱩᱲᱤ ᱛᱟᱠᱚ ᱚᱲᱟᱜ᱾ ᱦᱚᱸ᱾ ᱟᱛᱮᱱ ᱢᱮ ᱪᱮᱫ ᱠᱚ ᱩᱱᱤ ᱠᱩᱥᱤᱭᱟᱜᱼᱟᱭ, ᱩᱱᱤ ᱱᱤᱦᱟᱹᱛᱤ ᱨᱚᱲ ᱜᱮᱭᱟᱭ, "ᱮᱭᱳ ᱦᱟᱱᱟ ᱟᱹᱜᱩᱣᱟᱹᱧ ᱢᱮ, ᱵᱟᱠᱷᱟᱡ ᱱᱟᱣᱟ ᱡᱚᱢ ᱥᱟᱱᱟᱧ ᱠᱟᱱᱟ", ᱪᱮᱫ ᱠᱚᱪᱚᱝ ᱮ ᱨᱚᱲ ᱜᱮᱭᱟ᱾ ᱟᱛᱮᱱ ᱵᱚᱨᱟ ᱛᱮ ᱦᱩᱭᱱᱟ, ᱚᱱᱟ ᱡᱤᱱᱤᱥ ᱮᱢᱟᱭ ᱢᱮ᱾ ᱟᱪᱪᱷᱟ, ᱛᱚᱵᱮ ᱟᱠᱚ ᱚᱲᱟᱜ ᱤᱧ ᱪᱟᱞᱟᱜᱼᱟ᱾ ᱦᱳᱭ᱾ ᱟᱡ ᱟᱭᱳ ᱟᱨ ᱟᱡᱟᱜ ᱨᱚᱯᱚᱲᱤᱧ ᱟᱸᱡᱚᱢᱟ, ᱦᱳᱭ᱾ ᱪᱮᱫ ᱮ ᱠᱩᱥᱤᱭᱟᱜᱼᱟ ᱚᱱᱟᱧ ᱴᱷᱤᱠᱟᱹᱭᱟ᱾ ᱤᱱᱟᱹ ᱯᱚᱨᱮ? ᱤᱱᱟᱹ ᱯᱚᱨᱮ ᱚᱱᱟ ᱡᱤᱱᱤᱥᱤᱧ ᱮᱢᱟᱭᱟ᱾ ᱱᱤᱦᱟᱹᱛᱤ ᱠᱩᱥᱤᱭᱟᱢ᱾ ᱤᱱᱟᱹ ᱯᱚᱨᱮ ᱚᱱᱟ ᱡᱤᱱᱤᱥᱤᱧ ᱮᱢᱟᱭᱟ᱾ ᱫᱩ, ᱫᱩ, ᱫᱩ᱾ ᱱᱮ, ᱱᱮ, ᱢᱮᱨᱚᱢ ᱛᱟᱞᱟᱝ ᱡᱚᱢ ᱠᱟᱜ ᱢᱮ, ᱠᱩᱥᱤ ᱛᱮᱧ ᱮᱢᱟᱢ ᱠᱟᱱᱟ, ᱱᱚᱣᱟ ᱫᱚ ᱠᱩᱥᱤ ᱛᱮ, ᱵᱩᱡᱷᱟᱹᱣ᱾ ᱦᱳᱭ᱾ ᱱᱚᱣᱟ ᱫᱚ ᱱᱚᱝᱠᱟ ᱜᱮ ᱠᱟᱹᱢᱤ ᱦᱩᱭᱩᱜ ᱛᱟᱢ ᱠᱷᱟᱱ ᱱᱚᱝᱠᱟ ᱜᱮ ᱦᱟᱸᱜ ᱢᱤᱫᱴᱟᱝ ᱤᱢᱟᱹᱧ ᱢᱮ, ᱦᱳᱭ᱾ ᱞᱟᱹᱭ ᱵᱟᱹᱧ ᱛᱚ᱾ ᱦᱳᱭ᱾ ᱤᱧ ᱮᱢᱟᱢᱟ᱾ ᱴᱷᱤᱠ ᱜᱮᱭᱟ, ᱴᱷᱤᱠ᱾ ᱢᱟ ᱛᱚᱵᱮ ᱛᱟᱞᱟᱝ ᱪᱟᱞᱟᱜ ᱠᱟᱱᱟ᱾ ᱫᱩ, ᱫᱩ᱾ ᱤᱫᱤ ᱠᱮᱜᱼᱟ ᱠᱚ, ᱟᱫᱚ ᱟᱞᱚᱢ ᱠᱚᱭᱚᱜ ᱮᱭᱟ, ᱤᱫᱤ ᱠᱮᱜᱼᱟ᱾ ᱟᱢ ᱫᱚ ᱦᱟᱱᱟ ᱤᱭᱟᱹ ᱡᱚᱢ ᱛᱟᱞᱟᱝ ᱢᱮ᱾ ᱪᱚᱞᱚ, ᱦᱟᱱᱛᱮ ᱨᱤᱧ ᱟᱹᱛᱤᱧ ᱦᱚᱪᱚ ᱢᱮ ᱛᱟᱞᱟᱝᱟ᱾ ᱛᱤᱱᱟᱹᱜ ᱭᱟᱢ ᱤᱭᱟᱹ ᱟᱠᱟᱱᱟ, ᱦᱟᱨᱟ ᱟᱠᱟᱱ ᱛᱟᱞᱟᱝᱟ᱾ ᱵᱟᱰᱟᱭ ᱫᱟᱲᱮᱭᱟᱜ ᱠᱟᱹᱱᱟᱹᱧ, ᱵᱟᱰᱟᱭ ᱫᱟᱲᱮᱭᱟᱜ ᱠᱟᱹᱱᱟᱹᱧ ᱠᱟᱛᱷᱟ ᱛᱟᱢ᱾ ᱭᱟ, ᱤᱱᱟᱹ ᱦᱤᱞᱳᱜ ᱤᱧ ᱟᱹᱜᱩ ᱥᱟᱹᱲᱤ ᱫᱚ ᱟᱢ ᱜᱮ ᱛᱚᱵᱮ ᱠᱩᱢᱵᱽᱲᱩ ᱟᱹᱜᱩ ᱜᱚᱫ ᱟᱠᱟᱫ ᱟᱢ ᱵᱟᱝ? ᱟᱨ ᱛᱮᱦᱮᱧ ᱫᱚ ᱨᱟᱹᱥᱠᱟᱹ ᱛᱮ ᱠᱩᱥᱤ ᱛᱮ ᱤᱧ ᱦᱤᱡᱩᱜ ᱮᱢ ᱵᱟᱲᱟᱭ ᱠᱮᱫ ᱛᱮ ᱯᱩᱨᱟᱹ ᱵᱟᱸᱫᱮ ᱠᱟᱛᱮᱱ ᱮᱢ ᱫᱩᱲᱩᱵ ᱵᱚᱨᱟᱛ ᱟᱠᱟᱱᱟ ᱵᱟᱝ? ᱪᱟᱞᱟᱜ ᱠᱟᱹᱱᱟᱹᱧ, ᱛᱟᱺᱜᱤ ᱠᱟᱹᱧ ᱢᱮ, ᱛᱟᱺᱜᱤ ᱦᱟᱱᱛᱟᱲᱤᱧ ᱢᱮ, ᱪᱟᱞᱟᱣ ᱠᱟᱛᱮᱱᱤᱧ ᱫᱩᱞᱟᱹᱲ ᱢᱮᱭᱟ᱾ ᱭᱟ, ᱚᱠᱚᱭ ᱦᱚᱸ ᱵᱟᱹᱪᱩᱜ ᱠᱚᱣᱟ ᱛᱚ, ᱮᱠᱞᱟ ᱚᱲᱟᱜ ᱨᱮ ᱢᱮᱱᱟᱭᱟ᱾ No, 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 no. ᱟᱢ ᱫᱚ ᱚᱠᱚᱭ ᱱᱟ? ᱵᱟᱨᱚ ᱵᱤᱫᱷᱩᱣᱟᱹ ᱦᱮᱨᱮᱞ, ᱱᱚᱰᱮ ᱵᱟᱢ ᱧᱮᱞ ᱴᱷᱤᱠᱟᱹᱧ ᱠᱟᱱᱟ, ᱵᱩᱲᱦᱤ ᱮᱨᱟᱧ ᱫᱩᱲᱩᱵ ᱟᱠᱟᱱᱟ, ᱦᱤᱡᱩᱜ ᱠᱟᱛᱮᱢ ᱦᱟᱹᱲᱩᱵ ᱵᱟᱲᱟᱧ ᱠᱟᱱᱟ ᱵᱟ᱾ ᱵᱟᱢᱞᱟᱢ ᱢᱟᱹᱜᱤᱭᱟᱢᱟ ᱟᱢ ᱫᱚ᱾ ᱵᱟᱢ ᱧᱮᱞ ᱴᱷᱤᱠᱟᱹᱧ ᱠᱟᱱᱟ, ᱠᱩᱲᱤ ᱫᱚ ᱵᱟᱢ ᱡᱩᱴᱟᱹᱣ ᱠᱟᱱᱟ, ᱱᱚᱰᱮ ᱫᱟᱹᱲ ᱟᱹᱜᱩ ᱠᱟᱜᱼᱟ ᱵᱟ᱾ ᱦᱮᱸ, ᱦᱮᱸ, ᱦᱮᱸ᱾ Oh no! Oh no! ᱵᱟᱝᱟ ᱭᱟ, ᱵᱟᱝᱟ, ᱵᱟᱝᱟ, ᱵᱟᱝᱟ᱾ ᱵᱟᱝᱟ ᱭᱟ᱾ ᱭᱟ, ᱤᱧ᱾ ᱚ, ᱟᱢ ᱜᱮ ᱵᱟ? ᱤᱧ ᱞᱟᱹᱭᱮᱫ ᱪᱮᱛᱚ ᱚᱠᱚᱭ ᱰᱟᱝᱨᱟ ᱦᱮᱡ ᱠᱟᱛᱮ ᱦᱩᱴᱤᱡ ᱤᱧ ᱠᱟᱱᱟ᱾ ᱥᱟᱲᱟ, ᱦᱩᱴᱤᱡ ᱯᱷᱟᱹᱱᱴᱤᱞ ᱜᱚᱫ ᱠᱟᱹᱫᱤᱧᱟᱭ, ᱚᱱᱠᱟᱧ ᱵᱩᱡᱷᱟᱹᱣ ᱠᱮᱜᱼᱟ᱾ ᱟᱢ ᱜᱮ ᱦᱮᱡ ᱠᱟᱛᱮᱢ ᱴᱷᱮᱞᱟᱧ ᱠᱟᱱᱟ, ᱟᱫᱚ ᱵᱮᱥ ᱵᱮᱥ ᱛᱮ ᱵᱟᱢ ᱦᱚᱦᱚᱧ ᱠᱟᱱᱟ᱾ ᱟᱢ ᱫᱩᱫᱲᱩᱢ ᱠᱟᱱ ᱫᱚ, ᱰᱟᱹᱝᱨᱤ ᱜᱩᱯᱤᱢ ᱦᱮᱡ ᱟᱠᱟᱱᱟ ᱯᱟᱞᱮᱱ? ᱫᱩᱫᱲᱩᱢ ᱠᱟᱹᱱᱟᱹᱧ, ᱱᱚᱜᱼᱚᱭ ᱧᱮᱞ ᱢᱮᱥᱮ ᱛᱤ ᱚᱵᱚᱥᱛᱟ ᱠᱚᱢ ᱪᱟᱵᱟ ᱠᱮᱫ ᱛᱤᱧᱟᱹ᱾ ᱰᱟᱹᱝᱨᱤ ᱜᱩᱯᱤ ᱜᱤᱧ ᱦᱮᱡ ᱟᱠᱟᱱ ᱵᱟ ᱪᱮᱛᱟ? Oh no! ᱭᱟ, ᱯᱨᱚᱵᱞᱮᱢ ᱟᱨᱦᱚᱸ ᱯᱨᱚᱵᱞᱮᱢ ᱢᱮᱱᱟᱭᱟ᱾ ᱪᱮᱫ ᱮᱢ ᱯᱨᱚᱵᱞᱮᱢᱚᱜ ᱠᱟᱱᱟ ᱭᱟ? ᱥᱟᱨᱟ ᱜᱷᱟᱹᱲᱤ ᱜᱮ ᱥᱩᱠ ᱛᱮᱦᱚᱸ ᱵᱟᱢ ᱜᱩᱯᱤ ᱦᱚᱪᱚᱣᱟᱹᱧ ᱠᱟᱱᱟ ᱰᱟᱹᱝᱨᱤ ᱠᱚ᱾ ᱠᱟᱛᱷᱟ ᱱᱚᱝᱠᱟ ᱟᱠᱟᱱ ᱛᱟᱞᱟᱝᱟ᱾ ᱦᱮᱸ᱾ ᱤᱱᱟᱹ ᱦᱤᱞᱳᱜ ᱡᱟᱦᱟᱸ ᱥᱟᱹᱲᱤ ᱵᱟᱹᱧ ᱫᱮᱠᱷᱟᱣᱟᱫ ᱢᱮᱭᱟ, ᱦᱮᱸ᱾ ᱰᱷᱮᱠᱚᱡ ᱨᱮ᱾ ᱦᱳᱭ᱾ ᱚᱱᱟ ᱥᱟᱹᱲᱤ ᱩᱱᱤ ᱠᱩᱲᱤᱧ ᱮᱢᱟᱦᱟᱭᱟ ᱢᱮᱱᱛᱮ᱾ ᱭᱟ, ᱚᱱᱟ ᱥᱟᱹᱲᱤ ᱛᱮᱦᱮᱧ ᱟᱡ ᱟᱭᱳ ᱵᱟᱸᱫᱮ ᱟᱠᱟᱫ ᱭᱟ᱾ ᱟᱡ ᱟᱭᱳᱭ ᱵᱟᱸᱫᱮ ᱠᱟᱜᱼᱟ? ᱟᱡ ᱟᱭᱳ ᱵᱟᱸᱫᱮ ᱟᱠᱟᱫ ᱭᱟ᱾ ᱚ ᱦᱚ, ᱠᱟᱛᱷᱟᱴᱟᱧ ᱵᱩᱡᱷᱟᱹᱣ ᱠᱮᱜᱼᱟ᱾ ᱠᱟᱛᱷᱟᱴᱟ? ᱠᱟᱛᱷᱟᱴᱟ ᱫᱚ ᱦᱩᱭᱩᱜ ᱠᱟᱱᱟ, ᱟᱡ ᱟᱭᱳ ᱢᱤᱫ ᱫᱤᱱᱤᱧ ᱧᱮᱞ ᱞᱮᱫᱮᱭᱟ ᱮᱱᱮ ᱦᱤᱞᱳᱜ, ᱵᱩᱡᱷᱟᱹᱣ ᱪᱮ? ᱦᱳᱭ᱾ ᱯᱩᱸᱰ ᱵᱮᱜᱽ ᱱᱚᱝᱠᱟ ᱦᱟᱸᱜ ᱦᱮᱨᱢᱮᱫ ᱠᱟᱛᱮ ᱥᱮᱱᱚᱜ ᱠᱟᱱ ᱛᱟᱦᱮᱸᱫ᱾ ᱥᱮᱱᱚᱜ ᱠᱟᱱ ᱛᱟᱦᱮᱸᱫ᱾ ᱛᱚᱵᱮ ᱫᱚ ᱚᱱᱟ ᱥᱟᱞᱟ ᱵᱮᱜᱽ ᱫᱚ ᱵᱚᱫᱚᱞ ᱟᱠᱟᱱ ᱛᱟᱹᱵᱤᱱᱟ᱾ ᱵᱮᱜᱽ ᱵᱚᱫᱚᱞ ᱟᱠᱟᱱᱟ ᱥᱮ? ᱚᱱᱟ ᱢᱟ ᱟᱡᱟᱜ ᱥᱟᱹᱲᱤ ᱠᱟᱱᱟ, ᱚᱱᱮ ᱡᱮ ᱚᱠᱟ ᱚᱲᱮᱡ ᱥᱟᱹᱲᱤ ᱟᱢᱮᱢ ᱫᱮᱠᱷᱟᱣ ᱵᱟᱲᱟᱭᱮᱫ ᱛᱟᱦᱮᱸᱫ᱾ ᱚᱱᱟ ᱫᱚ ᱟᱡᱟᱜ ᱥᱟᱹᱲᱤ ᱠᱟᱱᱟ᱾ ᱩᱱᱤ ᱵᱩᱰᱷᱤᱭᱟᱜ ᱥᱟᱹᱲᱤ᱾ ᱵᱩᱰᱷᱤᱭᱟᱜ ᱥᱟᱹᱲᱤ᱾ ᱟᱨ ᱟᱢᱟᱜ ᱚᱠᱟ ᱵᱮᱥ ᱥᱟᱹᱲᱤ? ᱚᱱᱟ ᱫᱚ ᱩᱱᱤ ᱵᱩᱰᱷᱤ ᱤᱫᱤ ᱠᱟᱜᱼᱟ᱾ ᱵᱩᱰᱷᱤ ᱤᱫᱤ ᱠᱟᱜ ᱛᱮ ᱵᱟᱸᱫᱮ ᱵᱟᱲᱟᱭᱮᱫᱼᱟ, ᱠᱚᱢ ᱠᱩᱥᱤ ᱵᱩᱡᱷᱟᱹᱣ ᱠᱟᱣᱱᱟ᱾ ᱤᱭᱟ ᱦᱚ, ᱪᱮᱫ ᱤᱧ ᱞᱟᱹᱭᱟᱢᱟ? ᱤᱧ ᱪᱟᱞᱟᱣ ᱞᱮᱱᱟᱹᱧ, ᱟᱢᱮᱢ ᱵᱷᱮᱡᱟ ᱠᱤᱫᱤᱧᱟ, ᱪᱟᱞᱟᱣ ᱞᱮᱱᱟᱹᱧ ᱩᱭᱩᱝ᱾ ᱪᱮᱫ ᱪᱤᱠᱟᱹ ᱠᱟᱱᱟ ᱠᱟᱛᱷᱟᱴᱟ ᱵᱟᱲᱟᱭᱟᱢ? ᱪᱟᱞᱟᱣ ᱠᱟᱛᱮᱧ ᱧᱮᱞᱮ ᱫᱚ, ᱯᱩᱨᱟᱹ ᱚᱱᱟ ᱤᱧ ᱮᱢᱟᱜ ᱥᱟᱹᱲᱤ ᱯᱩᱨᱟᱹ ᱵᱟᱸᱫᱮ ᱠᱟᱛᱮ ᱞᱟᱝ ᱫᱩᱲᱩᱵ ᱟᱠᱟᱱᱟ᱾ ᱤᱧᱤᱧ ᱢᱮᱱᱟ, ᱩᱱᱤ ᱠᱩᱲᱤ ᱜᱮ᱾ ᱥᱟᱞᱟ ᱨᱟᱹᱥᱠᱟᱹ ᱛᱮ ᱪᱟᱞᱟᱣ ᱠᱟᱛᱮᱧ ᱦᱟᱹᱲᱩᱵ ᱠᱮᱫᱮᱭᱟ᱾ ᱡᱚᱱᱚ ᱴᱷᱩᱴᱠᱤ ᱛᱮᱠᱚ ᱯᱟᱦᱟᱨ ᱟᱠᱟᱫᱤᱧᱟ, ᱭᱟ ᱡᱚᱛᱨᱚ ᱫᱚ᱾ ᱴᱷᱤᱠᱟᱹ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱹᱱᱟᱹᱧ ᱚᱠᱟ ᱞᱮᱠᱟ ᱠᱚ ᱮᱢ ᱠᱟᱣᱫᱤᱧᱟ᱾ ᱩᱱᱤ ᱵᱩᱰᱷᱤ ᱜᱮ ᱥᱮ ᱛᱟᱲᱟᱢ ᱵᱮᱥ ᱴᱷᱤᱠ ᱵᱟᱭ ᱜᱟᱱ ᱫᱟᱲᱮᱭᱟᱜᱼᱟ, ᱢᱮᱱᱠᱷᱟᱱ ᱢᱟᱴ ᱨᱮᱭᱟᱜ ᱵᱮᱥ ᱴᱷᱤᱠ ᱮ ᱜᱟᱱᱟ᱾ ᱭᱟ, ᱫᱟᱫᱟᱞ ᱫᱚ ᱚᱠᱚᱭ ᱵᱟᱭ ᱫᱟᱲᱮᱭᱟᱜᱼᱟ? ᱫᱟᱫᱟᱞ ᱫᱚ ᱟᱹᱰᱤ ᱠᱚᱲᱟᱭ ᱜᱟᱱᱟᱭ᱾ ᱵᱟᱢ ᱯᱟᱹᱛᱭᱟᱹᱣᱟ, ᱤᱧᱟᱹᱜ ᱰᱩᱵᱷᱤ ᱢᱟ ᱫᱟᱞ ᱫᱟᱞ ᱛᱮᱠᱚ ᱫᱟᱞ ᱤᱥᱤᱱ ᱩᱛᱟᱹᱨ ᱟᱠᱟᱫᱼᱟ᱾ ᱟᱞᱚᱢ ᱠᱟᱹᱦᱤᱥᱟ, ᱟᱞᱚᱢ ᱠᱟᱹᱦᱤᱥᱟ᱾ ᱠᱷᱩᱵ ᱮᱢ ᱞᱟᱸᱜᱟ ᱪᱟᱵᱟ ᱟᱠᱟᱱᱟ, ᱦᱮᱸ? ᱴᱷᱤᱠ ᱜᱮᱭᱟ᱾ ᱟᱞᱚᱢ ᱞᱟᱹᱭ ᱛᱟᱞᱟᱝᱟ᱾ ᱵᱟᱲᱟᱭ ᱵᱮᱥ ᱠᱟᱛᱷᱟᱧ ᱞᱟᱹᱭᱟᱢ ᱠᱟᱱᱟ, ᱦᱮᱸ? ᱪᱟᱞᱟᱜ ᱛᱮ ᱛᱮᱦᱮᱧ ᱫᱚ ᱡᱤᱨᱟᱹᱜ ᱢᱮ, ᱵᱩᱡᱷᱟᱹᱣ᱾ ᱡᱟᱹᱯᱤᱫ ᱡᱤᱨᱟᱹᱜ ᱟᱹᱧ᱾ ᱡᱤᱨᱟᱹᱜ ᱢᱮ᱾ ᱡᱤᱨᱟᱹᱜ ᱢᱮ, ᱧᱮᱞ ᱟᱞᱟᱝ ᱫᱷᱤᱱᱟᱹᱝ ᱠᱚ ᱥᱮᱫ, ᱵᱟᱠᱷᱟᱡ ᱦᱟᱸᱜ ᱮᱵᱷᱮᱱ ᱠᱟᱛᱮ ᱦᱟᱸᱜ ᱤᱧ ᱠᱚᱱᱴᱟᱠᱴ ᱤᱧ ᱛᱟᱞᱟᱝ ᱢᱮ᱾ ᱟᱪᱪᱷᱟ, ᱴᱷᱤᱠ ᱜᱮᱭᱟ, ᱢᱟ ᱫᱷᱤᱱᱟᱹᱝ ᱱᱤᱛ ᱪᱮᱫ ᱵᱩᱫᱷᱤ ᱦᱚᱸ ᱵᱟᱹᱧ ᱤᱫᱤᱭᱟᱢᱟ᱾ ᱤᱧ ᱢᱟᱧ ᱡᱟᱹᱯᱤᱫ ᱧᱚᱜᱮᱫ ᱛᱟᱞᱟᱝ ᱛᱚᱵᱮ ᱢᱟ᱾ ᱡᱟᱹᱯᱤᱫ ᱢᱮ᱾ ᱢᱟ, ᱰᱟᱝᱨᱤ ᱠᱚ ᱛᱟᱞᱟᱝ ᱜᱩᱯᱤ᱾ ᱴᱷᱤᱠ ᱜᱮᱭᱟ, ᱴᱷᱤᱠ ᱜᱮᱭᱟ᱾ ᱵᱟᱯᱟ ᱭᱟ, ᱰᱟᱝᱨᱟᱭ ᱦᱩᱴᱤᱡ ᱠᱤᱫᱤᱧ ᱞᱮᱠᱟᱧ ᱵᱩᱡᱷᱟᱹᱣ ᱠᱮᱫ ᱫᱚ, ᱯᱩᱴᱩᱨ ᱪᱟᱵᱟ ᱠᱮᱫᱤᱧ᱾ Oh no! ᱡᱚᱛᱨᱚ ᱫᱟ, ᱟᱹᱰᱤ ᱢᱟᱨᱟᱝ ᱯᱨᱚᱵᱞᱮᱢ ᱟᱠᱟᱱᱟ᱾ ᱮᱠᱫᱚᱢ ᱛᱷᱤᱨᱚᱜ ᱢᱮ, ᱛᱷᱤᱨᱤᱧ ᱢᱮᱛᱟᱜ ᱢᱮ, ᱮᱠᱫᱚᱢ ᱛᱷᱤᱨᱚᱜ ᱢᱮ᱾ ᱭᱟ, ᱟᱢ ᱫᱚ ᱯᱟᱜᱽᱞᱟ ᱜᱮᱭᱟᱢ ᱥᱮ ᱪᱮᱫ? ᱭᱟᱢ ᱦᱤᱡᱩᱜ ᱠᱟᱱᱟ, ᱵᱟᱹᱭ ᱵᱟᱹᱭ ᱛᱮ ᱦᱚᱦᱚᱭ ᱢᱮ᱾ ᱤᱧ ᱡᱮ ᱱᱤᱛᱚᱜ ᱱᱚᱜᱼᱚ ᱱᱚᱣᱟ ᱥᱟᱦᱟᱱ ᱡᱩᱫᱤ ᱡᱟᱸᱜᱟ ᱨᱮ ᱧᱩᱨ ᱠᱚᱜᱼᱟ, ᱡᱟᱸᱜᱟ ᱡᱮ ᱞᱚᱴᱚᱡ ᱠᱚᱜ ᱛᱤᱧᱟ, ᱡᱮ ᱨᱟᱹᱯᱩᱫ ᱠᱚᱜ ᱛᱤᱧᱟ, ᱚᱱᱟ ᱯᱚᱭᱥᱟᱢ ᱮᱢ ᱠᱚᱜᱼᱟ ᱰᱟᱠᱛᱟᱨ ᱠᱷᱟᱱᱟ᱾ ᱰᱟᱠᱛᱟᱨ ᱚᱲᱟᱜ ᱚᱸᱰᱮᱧ ᱜᱚᱜ ᱠᱟᱛᱮᱧ ᱤᱫᱤ ᱠᱮᱫ ᱢᱮᱭᱟ᱾ ᱜᱚᱜ ᱠᱟᱛᱮ ᱢᱮ᱾ ᱟᱨᱦᱚᱸ ᱪᱮᱫ ᱮᱴᱠᱮᱴᱚᱬᱮᱢ ᱥᱤᱨᱡᱟᱹᱣ ᱠᱮᱜᱼᱟ, ᱢᱟᱥᱮ ᱞᱟᱹᱭ ᱛᱟᱢ᱾ ᱟᱢ ᱪᱟᱞᱟᱣ ᱠᱟᱛᱮ ᱜᱤᱛᱤᱡ ᱮᱢ ᱢᱮᱛᱟ ᱫᱤᱧᱟ᱾ ᱠᱩᱠᱢᱩ ᱛᱮ ᱟᱹᱰᱤ ᱚᱥᱩᱵᱷᱚ ᱠᱩᱠᱢᱩᱧ ᱧᱮᱞ ᱟᱠᱟᱫ᱾ ᱪᱮᱫ ᱢᱟᱱᱮ? ᱟᱹᱰᱤ ᱵᱚᱛᱚᱨ ᱠᱩᱠᱢᱩᱧ ᱧᱮᱞ ᱟᱠᱟᱫ ᱭᱟ᱾ ᱵᱷᱩᱛ ᱠᱚ ᱠᱩᱫᱟᱹᱣ ᱟᱠᱟᱫ ᱢᱮᱭᱟ? ᱵᱟᱝᱟ᱾ ᱟᱫᱚ? ᱵᱟᱝ᱾ ᱛᱚᱵᱮ ᱛᱟᱹᱨᱩᱵ ᱠᱚ ᱠᱩᱫᱟᱹᱣ? ᱵᱟᱝᱜᱮ, ᱚᱱᱟ ᱦᱚᱸ ᱵᱟᱝᱜᱮ᱾ ᱟᱫᱚ ᱪᱤᱞᱤ ᱪᱷᱩᱨᱤ ᱠᱚ ᱥᱟᱵᱚᱜ ᱠᱟᱱ? ᱵᱟᱝᱜᱮ, ᱚᱱᱟ ᱦᱚᱸ ᱵᱟᱝᱟ᱾ ᱛᱚᱵᱮ ᱪᱮᱫ? ᱭᱟ, ᱩᱱᱤ ᱠᱩᱲᱤ, ᱦᱮᱸ᱾ ᱩᱱᱤ ᱠᱩᱲᱤ ᱛᱟᱞᱟᱝ ᱟᱹᱰᱤ ᱡᱳᱨ ᱭᱟᱭ ᱯᱨᱚᱵᱞᱮᱢ ᱨᱮ ᱧᱩᱨᱤᱧ ᱠᱟᱱᱟ ᱭᱟ᱾ ᱪᱮᱫ ᱮ ᱪᱤᱠᱟᱹᱭ? ᱠᱩᱠᱢᱩ ᱛᱮ ᱚᱱᱟ ᱰᱷᱮᱠᱚᱡ ᱨᱮ ᱡᱟᱦᱟᱸ ᱞᱩᱜᱽᱲᱤ ᱢᱮᱥᱟᱭ ᱚᱫᱷᱟᱣ ᱟᱠᱟᱫᱤᱧᱟ, ᱚᱱᱟᱧ ᱧᱟᱢ ᱟᱠᱟᱫᱼᱟ᱾ ᱟᱪᱪᱷᱟ, ᱟᱨ? ᱟᱨᱦᱚᱸ ᱚᱱᱟ ᱤᱱᱟᱹ ᱦᱤᱞᱳᱜ ᱡᱚ ᱵᱟᱦᱟᱧ ᱮᱢᱟᱦᱟᱭ ᱠᱟᱱ ᱛᱟᱦᱮᱸᱫ, ᱤᱱᱟᱹ ᱦᱤᱞᱳᱜ ᱡᱟᱦᱟᱸ ᱞᱮᱠᱟ ᱚᱱᱟ ᱵᱟᱦᱟ ᱢᱮᱥᱟᱭ ᱜᱩᱰᱟᱹᱣᱤᱧ ᱠᱟᱱ ᱛᱟᱦᱮᱸᱫ, ᱚᱱᱟᱧ ᱧᱟᱢ ᱟᱠᱟᱫ᱾ ᱟᱸᱡᱚᱢ᱾ ᱟᱫᱚᱧ ᱪᱤᱱᱛᱟᱹ ᱵᱟᱲᱟ ᱠᱮᱫᱼᱟ, ᱤᱧ ᱫᱟᱨᱟ ᱞᱚᱵ ᱫᱩᱞᱟᱹᱲ ᱪᱮᱫ ᱦᱚᱸ ᱵᱟᱭ ᱜᱟᱱᱚᱜ ᱛᱟᱞᱟᱝ᱾ ᱴᱷᱤᱠ ᱜᱮᱭᱟ, ᱴᱷᱤᱠ ᱟᱨ ᱜᱮᱭᱟ᱾ ᱡᱟᱦᱟᱱᱟᱜ ᱵᱩᱫᱷᱤ ᱠᱟᱱ ᱵᱩᱫᱷᱤ ᱢᱮ, ᱟᱨ ᱵᱟᱝᱠᱷᱟᱱ ᱫᱚ ᱤᱧ ᱫᱟᱨᱟ ᱫᱚ ᱵᱟᱹᱜᱤ ᱩᱛᱟᱹᱨ᱾ ᱵᱟᱹᱜᱤ ᱩᱛᱟᱹᱨᱟᱹᱧ᱾ ᱟᱸᱡᱚᱢ᱾ ᱵᱟᱹᱜᱤ ᱩᱛᱟᱹᱨᱟᱹᱧ᱾ ᱠᱟᱛᱷᱟ ᱟᱸᱡᱚᱢ ᱢᱮ, ᱦᱮᱸ? ᱦᱚᱸ᱾ ᱠᱟᱛᱷᱟ ᱫᱚ ᱦᱩᱭᱩᱜ ᱠᱟᱱᱟ, ᱚᱱᱮ ᱡᱮ ᱡᱟᱦᱟᱸ ᱡᱤᱱᱤᱥ ᱢᱤᱫ ᱫᱷᱟᱣ ᱟᱵᱚᱣᱟᱜ ᱡᱤᱵᱚᱱ ᱨᱮ ᱜᱷᱚᱴᱟᱜᱼᱟ ᱥᱮ, ᱜᱷᱚᱴᱟᱜᱼᱟ᱾ ᱚᱱᱟ ᱡᱩᱫᱤ ᱫᱤᱱ ᱥᱟᱨᱟᱢ ᱩᱭᱦᱟᱹᱨᱟ, ᱛᱚᱵᱮ ᱠᱩᱠᱢᱩ ᱦᱤᱡᱩᱜᱼᱟ᱾ ᱠᱩᱠᱢᱩ ᱵᱩᱡᱷᱟᱹᱣ ᱦᱤᱡᱩᱜᱼᱟ᱾ ᱠᱮᱫᱟᱢ? ᱦᱮᱸ? ᱟᱪᱪᱷᱟ᱾ ᱚᱱᱟ ᱠᱷᱟᱹᱛᱤᱨ ᱠᱩᱠᱢᱩ ᱵᱟᱝ ᱦᱤᱡᱩᱜ ᱵᱟᱠᱷᱨᱟ ᱟᱢ ᱚᱱᱟ ᱡᱤᱱᱤᱥ ᱫᱚ ᱟᱞᱚᱢ ᱩᱭᱦᱟᱹᱨᱟ, ᱵᱩᱡᱷᱟᱹᱣ? ᱟᱪᱪᱷᱟ᱾ ᱜᱟᱯᱟ ᱪᱮᱫ ᱮᱢ ᱪᱤᱠᱟᱹᱭᱟ, ᱚᱱᱟ ᱩᱭᱦᱟᱹᱨ ᱢᱮ᱾ ᱟᱪᱪᱷᱟ᱾ ᱟᱢ ᱦᱟᱱᱟ ᱯᱚᱞᱚᱢ ᱟᱠᱟᱱ ᱡᱤᱱᱤᱥ ᱮᱢ ᱩᱭᱦᱟᱹᱨᱮᱫ ᱠᱷᱟᱹᱛᱤᱨ ᱤᱱᱟᱹᱜᱮ ᱵᱚᱦᱚᱜ ᱨᱮ ᱛᱟᱦᱮᱱ ᱠᱟᱱᱟ᱾ ᱚᱱᱟ ᱠᱷᱟᱹᱛᱤᱨ ᱠᱩᱠᱢᱩ ᱧᱮᱞ ᱢᱮ᱾ ᱛᱚᱵᱮ ᱠᱟᱹᱢᱤ ᱢᱮ, ᱦᱮᱸ? ᱛᱚᱵᱮ ᱱᱤᱛ ᱪᱮᱫ ᱤᱧ ᱪᱤᱠᱟᱹᱭ ᱛᱟᱞᱟᱝ? ᱧᱮᱞ ᱢᱮ᱾ ᱫᱤᱞ ᱫᱟᱲᱮ ᱟᱹᱜᱩᱭ ᱛᱟᱢ, ᱦᱮᱸ? ᱫᱤᱞ ᱫᱟᱲᱮ ᱟᱹᱜᱩᱭ ᱢᱮ, ᱦᱩᱭᱱᱟ? ᱦᱮᱸ᱾ ᱫᱤᱞ ᱫᱟᱲᱮ ᱟᱹᱜᱩᱭ ᱢᱮ᱾ ᱟᱹᱜᱩᱭᱟᱹᱧ᱾ ᱢᱚᱱᱮ ᱟᱞᱚᱢ ᱠᱟᱹᱦᱤᱥ ᱛᱟᱢᱟ᱾ ᱵᱟᱹᱧ ᱠᱟᱹᱦᱤᱥᱟ᱾ ᱚᱱᱮ ᱡᱮ ᱡᱟᱦᱟᱸ ᱞᱮᱠᱟᱭ ᱥᱮᱱᱚᱜ ᱠᱟᱱ ᱫᱚᱭ ᱫᱤᱱ ᱦᱤᱞᱳᱜ᱾ ᱦᱚᱸ᱾ ᱫᱟᱜ ᱟᱹᱜᱩ᱾ ᱫᱟᱜ ᱟᱹᱜᱩ᱾ ᱟᱢ ᱛᱟᱬᱟᱜ ᱟᱭ ᱢᱮ, ᱦᱩᱭᱱᱟ? ᱰᱷᱮᱠᱚᱡ ᱴᱷᱮᱱ ᱜᱮ? ᱵᱟᱝᱟ, ᱦᱚᱨ ᱨᱮ᱾ ᱦᱚᱨ ᱨᱮᱧ ᱛᱟᱬᱟᱜ ᱟᱭᱟ᱾ ᱰᱷᱮᱠᱚᱡ ᱩᱛᱟᱹᱨ ᱫᱚ ᱵᱟᱝᱟ, ᱪᱮᱫᱟᱜ ᱥᱮ ᱰᱷᱮᱠᱚᱡ ᱴᱷᱮᱱᱮᱢ ᱛᱟᱬᱟᱜ ᱟᱭ ᱠᱷᱟᱱ ᱟᱨᱦᱚᱸ ᱪᱮᱫ ᱠᱚᱪᱚᱝ ᱚᱸᱰᱮ ᱦᱟᱸᱜ ᱮ ᱧᱟᱢᱟᱭ, ᱟᱨᱦᱚᱸᱭ ᱚᱫᱷᱟᱣ ᱢᱮᱭᱟ᱾ ᱚᱫᱷᱟᱣ ᱤᱧᱟ᱾ ᱰᱷᱮᱠᱚᱡ ᱴᱷᱮᱱ, ᱰᱷᱮᱠᱚᱡ ᱪᱟᱞᱟᱜ ᱢᱟᱲᱟᱝ ᱨᱮ᱾ ᱢᱟᱲᱟᱝ ᱨᱮ᱾ ᱦᱳᱭ, ᱦᱚᱨ ᱨᱮ᱾ ᱦᱚᱨ ᱨᱤᱧ ᱮᱥᱮᱫ᱾ ᱮᱥᱮᱫ ᱟᱛᱮ ᱵᱮᱥ ᱵᱮᱥ᱾ ᱵᱮᱥ ᱵᱮᱥ᱾ ᱠᱷᱟᱹᱞᱤ ᱢᱩᱞᱩᱡ ᱢᱮᱥᱟ ᱞᱟᱸᱫᱟᱭ ᱢᱮ ᱟᱨ ᱱᱟᱥᱮ ᱱᱟᱥᱮ ᱵᱮᱥ ᱧᱚᱜ ᱠᱟᱛᱷᱟ ᱢᱮᱛᱟᱭ ᱢᱮ᱾ ᱟᱪᱪᱷᱟ᱾ ᱵᱟᱹᱭ ᱵᱟᱹᱭ ᱛᱮ ᱚᱱᱟ, ᱵᱟᱹᱭ ᱵᱟᱹᱭ ᱴᱟᱴᱠᱟ ᱛᱮ᱾ ᱫᱚ ᱵᱟᱝ, ᱟᱞᱚᱢ ᱵᱚᱛᱚᱨ ᱦᱚᱪᱚ᱾ ᱤᱧ ᱡᱟᱦᱟᱸ ᱞᱮᱠᱟᱢ ᱵᱚᱛᱚᱨ ᱦᱚᱪᱚ ᱠᱤᱫᱤᱧᱟ, ᱟᱪᱪᱷᱟ᱾ ᱚᱱᱠᱟ ᱡᱩᱫᱤᱢ ᱵᱚᱛᱚᱨ ᱦᱚᱪᱚᱭᱟ, ᱚᱫᱷᱟ ᱟᱨᱦᱚᱸ ᱠᱚ ᱚᱫᱷᱟᱭᱤᱧᱟ᱾ ᱢᱩᱞᱩᱡ ᱢᱮᱥᱟ ᱞᱟᱸᱫᱟᱭ ᱢᱮ, ᱦᱮᱸ᱾ ᱟᱪᱪᱷᱟ᱾ ᱟᱨ ᱠᱟᱹᱴᱤᱡ ᱵᱮᱥ ᱧᱚᱜ ᱠᱟᱛᱷᱟ ᱢᱮᱛᱟᱭ ᱢᱮ, ᱫᱩᱞᱟᱹᱲ ᱥᱟᱺᱦᱤᱡ᱾ ᱫᱩᱞᱟᱹᱲ ᱥᱟᱺᱦᱤᱡ᱾ ᱦᱮᱸ᱾ ᱦᱮᱸ᱾ ᱟᱫᱚ ᱟᱢᱟᱜ ᱢᱚᱱᱮ ᱠᱟᱛᱷᱟᱢ ᱞᱟᱹᱭ ᱥᱚᱫᱚᱨᱟᱭᱟ, ᱦᱩᱭᱱᱟ᱾ ᱟᱪᱪᱷᱟ᱾ ᱢᱮᱱᱠᱷᱟᱱ ᱦᱚᱸ᱾ ᱮᱴᱠᱮᱴᱚᱬᱮ ᱟᱞᱚᱢ ᱥᱤᱨᱡᱟᱹᱣᱟ ᱟᱨ ᱪᱮᱫ ᱦᱚᱸ ᱡᱤᱱᱤᱥ ᱟᱞᱚᱢ ᱤᱫᱤᱭᱟ᱾ ᱟᱢ ᱥᱟᱞᱟᱜ ᱢᱤᱫᱴᱟᱝ ᱤᱧ ᱞᱟᱹᱭᱟᱢ ᱠᱟᱱ ᱠᱷᱟᱱ ᱟᱨ ᱢᱤᱫᱴᱟᱝ ᱮᱢ ᱤᱫᱤᱭᱟ, ᱵᱩᱡᱷᱟᱹᱣ? ᱚᱠᱟ ᱞᱮᱠᱟᱢ ᱞᱟᱸᱫᱟᱭᱟ ᱢᱟᱥᱮ? ᱦᱤᱥ! ᱰᱟᱴᱟ ᱛᱮ ᱫᱮᱠᱷᱟᱭᱟ᱾ ᱰᱟᱴᱟ ᱫᱮᱠᱷᱟᱣ ᱛᱮᱢᱟ ᱰᱟᱴᱟ ᱨᱮ ᱚᱫᱷᱟᱣ ᱢᱮᱭᱟ᱾ ᱛᱚᱵᱮ ᱫᱚ? ᱰᱟᱴᱟ ᱠᱚᱭ ᱢᱩᱞᱩᱡ ᱫᱷᱟᱨᱟ, ᱢᱩᱞᱩᱡ ᱫᱟᱞ ᱦᱩᱡᱩᱲ ᱜᱚᱫ ᱠᱟᱜ ᱛᱟᱢᱟ᱾ ᱢᱩᱞᱩᱡ ᱫᱷᱟᱨᱟ᱾ ᱱᱚᱜᱼᱚ ᱱᱚᱝᱠᱟ᱾ ᱦᱳᱭ, ᱦᱳᱭ, ᱴᱷᱤᱠ, ᱴᱷᱤᱠ᱾ ᱦᱮᱸ ᱡᱮ, ᱢᱩᱞᱩᱡ ᱢᱮᱥᱟ᱾ ᱢᱩᱞᱩᱡ ᱢᱮᱥᱟ᱾ ᱱᱚᱜᱼᱚᱭ, ᱦᱮᱸ? ᱴᱷᱤᱠ᱾ ᱜᱟᱱᱟᱢ ᱛᱚ? ᱦᱮᱸ, ᱦᱮᱸ᱾ ᱱᱚᱜᱼᱚ ᱱᱚᱝᱠᱟ᱾ ᱜᱟᱱ ᱛᱟᱞᱟᱝ ᱟᱫᱚ ᱱᱤᱛ ᱫᱚ᱾ ᱯᱩᱨᱟᱹᱭ ᱠᱩᱥᱤ, ᱧᱮᱞ ᱢᱮ, ᱟᱢᱟᱜ ᱢᱩᱞᱩᱡ ᱞᱟᱸᱫᱟ ᱧᱮᱞᱛᱮ ᱩᱱᱤ ᱦᱚᱸᱭ ᱠᱩᱥᱤ ᱩᱛᱟᱹᱨᱚᱜᱼᱟ᱾ ᱩᱱᱤ ᱦᱚᱸᱭ ᱠᱩᱥᱤᱜᱼᱟ ᱥᱮ? ᱴᱷᱤᱠ ᱜᱮᱭᱟ᱾ ᱴᱷᱤᱠ ᱜᱮᱭᱟ, ᱫᱮᱞᱟ ᱛᱚᱵᱮ ᱞᱟᱝ᱾ ᱤᱧ ᱫᱚ ᱵᱟᱹᱧ ᱪᱟᱞᱟᱜᱼᱟ᱾ ᱚ, ᱢᱟᱱᱮ ᱤᱧᱤᱧ ᱪᱟᱞᱟᱜᱼᱟ᱾ ᱟᱢᱮᱢ ᱥᱮᱱᱚᱜᱼᱟ ᱟᱨ ᱱᱚᱜᱼᱚᱭ ᱡᱮ ᱡᱟᱦᱟᱸᱢ ᱮᱴᱠᱮᱴᱚᱬᱮ ᱦᱚᱪᱚᱧ ᱠᱟᱱᱟ, ᱚᱱᱟ ᱠᱟᱹᱢᱤ ᱪᱷᱤᱸᱰᱟᱹᱣ ᱠᱟᱛᱮ ᱟᱢ ᱚᱱᱟ ᱥᱟᱦᱟᱱ ᱯᱟᱲᱟᱜ ᱮᱢ ᱜᱚᱲᱚᱣᱟᱹᱧᱟ᱾ ᱴᱷᱤᱠ ᱜᱮᱭᱟ, ᱴᱷᱤᱠ ᱜᱮᱭᱟ, ᱱᱚᱜᱼᱚᱭ ᱤᱧ ᱜᱚᱲᱚᱣᱟᱢ ᱠᱟᱱᱟ᱾ ᱪᱟᱞᱟᱜ ᱠᱟᱹᱱᱟᱹᱧ ᱫᱟᱫᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱨᱮ, ᱛᱩᱝᱞᱤ, ᱛᱩᱝᱞᱤ, ᱛᱩᱝᱞᱤ᱾ ᱪᱮᱫ? ᱪᱤᱠᱟᱹᱜ ᱠᱟᱱᱟ, ᱠᱟᱨᱴᱩᱱ ᱞᱮᱠᱟ ᱞᱟᱸᱫᱟᱭᱮᱫᱼᱟ ᱢᱟᱥᱮ? ᱤᱭᱟ, ᱤᱭᱟ, ᱢᱩᱞᱩᱡ ᱞᱟᱸᱫᱟ ᱧᱮᱞᱛᱮ ᱠᱩᱥᱤᱭᱟᱹᱧ ᱠᱟᱱᱟᱭᱟ᱾ ᱥᱟᱞᱟ ᱯᱚᱴᱟᱣ ᱮᱱᱟᱭ ᱛᱮᱦᱮᱧ ᱫᱚ ᱱᱟᱜ᱾ ᱭᱟ ᱛᱷᱚᱨᱯᱚ, ᱪᱮᱫ ᱞᱟᱹᱭ ᱠᱷᱟᱱ ᱞᱟᱹᱭ ᱢᱮ, ᱵᱟᱠᱷᱟᱱ ᱤᱧ ᱩᱴᱷᱟᱹᱜ ᱠᱟᱱᱟ᱾ ᱦᱮᱱᱟ, ᱠᱟᱛᱷᱟ ᱫᱚ ᱪᱮᱫ ᱦᱚᱸ ᱵᱟᱝ᱾ ᱴᱷᱤᱠᱟᱹ ᱟᱠᱟᱫ ᱜᱮᱫᱚᱢ ᱤᱧᱟᱹᱜ ᱫᱩᱠ ᱨᱮᱱᱟᱜ ᱠᱟᱛᱷᱟ ᱢᱟ᱾ ᱮᱱᱟ ᱤᱧ ᱫᱚ ᱟᱢᱤᱧ ᱫᱩᱞᱟᱹᱲᱟᱢ ᱠᱟᱱᱟ, ᱥᱤᱵᱤᱞᱟᱢ ᱠᱟᱱᱟ, ᱠᱩᱥᱤᱭᱟᱢ ᱠᱟᱱᱟ᱾ ᱤᱧ? ᱟᱢ ᱵᱟᱠᱷᱟᱱ ᱫᱚ ᱟᱫᱚ ᱚᱱᱟ ᱠᱟᱛᱷᱟ ᱞᱟᱹᱞᱟᱹᱭ ᱞᱟᱹᱜᱤᱫ ᱜᱮᱛᱚ ᱫᱤᱱ ᱫᱤᱱᱤᱧ ᱦᱤᱡᱩᱜ ᱠᱟᱱᱟ᱾ ᱟᱢ ᱢᱟ ᱫᱤᱱ ᱜᱮᱢ ᱫᱟᱞᱤᱧ ᱠᱟᱱ, ᱫᱤᱱ ᱜᱮᱢ ᱛᱚᱞᱤᱧ ᱠᱟᱱ᱾ ᱟᱢ ᱦᱚᱸ ᱚᱱᱠᱟ ᱜᱮᱢ ᱠᱟᱹᱢᱤ ᱠᱟᱱ ᱫᱚ, ᱚᱱᱟ ᱨᱮᱭᱟᱜ ᱠᱩᱲᱟᱹᱭ ᱫᱚ᱾ ᱚᱦᱚ, ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱞᱟᱹᱭᱟᱹᱧ ᱢᱮᱥᱮ᱾ ᱡᱟᱦᱟᱸ ᱟᱢ ᱠᱩᱠᱢᱩ ᱛᱮᱢ ᱧᱮᱞᱟ, ᱦᱳᱭ᱾ ᱚᱱᱟ ᱜᱮ ᱦᱩᱭᱩᱜᱼᱟ ᱥᱮ ᱚᱱᱟ ᱫᱚ ᱠᱷᱟᱹᱞᱤᱜᱼᱟ? ᱞᱟᱹᱭ ᱢᱮᱥᱮ᱾ ᱟᱨᱮ, ᱠᱩᱠᱢᱩ ᱫᱚ ᱡᱚᱛᱚ ᱠᱷᱟᱹᱞᱤ ᱜᱮᱭᱟ᱾ ᱠᱩᱠᱢᱩ ᱫᱚ ᱡᱚᱛᱚ ᱠᱷᱟᱹᱞᱤ ᱩᱛᱟᱹᱨ ᱜᱮᱭᱟ᱾ ᱟᱫᱚ? ᱵᱟᱲᱟᱭᱟᱢ, ᱤᱧ ᱛᱮᱦᱮᱧ ᱤᱧ ᱠᱩᱠᱢᱩ ᱟᱠᱟᱫᱼᱟ, ᱠᱩᱠᱢᱩ ᱛᱮ ᱠᱷᱟᱹᱞᱤ ᱚᱱᱟ ᱞᱩᱜᱽᱲᱤ ᱠᱚᱛᱮ ᱡᱟᱦᱟᱸ ᱞᱮᱠᱟᱢ ᱛᱷᱟᱯᱟ ᱛᱷᱩᱯᱩ ᱞᱤᱫᱤᱧᱟ, ᱚᱱᱟᱧ ᱧᱟᱢ ᱟᱠᱟᱫᱼᱟ᱾ ᱚᱱᱟ ᱵᱟᱦᱟᱧ ᱮᱢᱟᱦᱟᱢ ᱠᱟᱱ ᱛᱟᱦᱮᱸᱫ, ᱚᱱᱟ ᱫᱚ ᱡᱟᱦᱟᱸ ᱞᱮᱠᱟᱢ ᱫᱟᱞᱤᱧ ᱠᱟᱱ ᱛᱟᱦᱮᱸᱫ, ᱠᱩᱴᱟᱹᱢᱤᱧ ᱠᱟᱱ ᱛᱟᱦᱮᱸᱫ, ᱚᱱᱟ ᱠᱚᱧ ᱧᱟᱢ ᱟᱠᱟᱫᱼᱟ᱾ ᱛᱟᱨ ᱢᱟᱱᱮ ᱚᱱᱟ ᱠᱚᱫᱚ ᱡᱚᱛᱚ ᱮᱲᱮ ᱜᱮᱭᱟ᱾ ᱟᱪᱪᱷᱟ, ᱞᱟᱹᱭ ᱢᱮᱥᱮ, ᱟᱢ ᱪᱮᱫ ᱱᱤᱛᱚᱜ ᱮᱢ ᱨᱟᱹᱜᱤ ᱫᱟᱲᱮᱭᱟᱹᱧ ᱠᱟᱱᱛᱮ? ᱵᱟᱝᱟ᱾ ᱤᱧ ᱵᱟᱲᱟᱭᱟᱹᱧ ᱯᱟᱨᱟ ᱟᱢ ᱱᱤᱛᱚᱜ ᱵᱟᱢ ᱨᱟᱹᱜᱤᱭᱟᱹᱧᱟ᱾ ᱟᱪᱪᱷᱟ, ᱟᱢ ᱞᱟᱹᱭ ᱢᱮᱥᱮ, ᱱᱤᱛᱚᱜ ᱟᱢ ᱤᱧᱮᱢ ᱠᱩᱥᱤᱭᱟᱹᱧ ᱠᱟᱱᱟ ᱥᱮ ᱵᱟᱝᱟ? ᱤᱧ ᱵᱟᱲᱟᱭᱟᱹᱧ ᱯᱟᱨᱟ, ᱤᱧ ᱵᱟᱲᱟᱭᱟᱹᱧ ᱯᱟᱨᱟ, ᱟᱢ ᱯᱟᱨᱟ ᱤᱧᱮᱢ ᱠᱩᱥᱤᱭᱟᱹᱧ ᱠᱟᱱᱟ᱾ ᱫᱮ, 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 ᱚᱱᱟ ᱜᱷᱟᱜᱽᱨᱟ ᱫᱟᱜ ᱠᱚᱫᱚ ᱟᱢ ᱫᱚ ᱟᱞᱚᱢ ᱠᱚᱥᱴᱚᱭᱟ᱾ ᱤᱧ ᱜᱮ ᱱᱚᱣᱟ ᱠᱚᱫᱚ ᱜᱚᱜ ᱠᱟᱛᱮ ᱤᱧ ᱥᱮᱴᱮᱨ ᱦᱚᱴᱚ ᱠᱟᱜᱼᱟ᱾ ᱟᱢ ᱫᱚ ᱱᱚᱣᱟ ᱫᱚᱢ ᱛᱩᱞ ᱫᱟᱲᱮᱭᱟᱜᱼᱟ? ᱛᱩᱞᱟᱹᱧ ᱢᱟᱱᱮ ᱛᱮᱦᱮᱧ ᱮᱠᱞᱟ ᱫᱚ ᱵᱟᱝᱟ, ᱫᱤᱱ ᱟᱢ ᱮᱠᱷᱮᱱ ᱜᱷᱟᱜᱽᱨᱟ ᱟᱹᱜᱩ ᱠᱟᱛᱮ ᱰᱷᱟᱝᱠᱚᱲ ᱛᱮ ᱦᱤᱡᱩᱜ ᱢᱮᱥᱮ᱾ ᱰᱷᱟᱝᱠᱚᱲ ᱯᱮᱨᱮᱡ ᱠᱟᱛᱮ ᱤᱧ ᱜᱮ ᱜᱚᱜ ᱠᱟᱛᱮ ᱤᱧ ᱤᱫᱤ ᱦᱚᱴᱚ ᱟᱢᱟ᱾ ᱫᱮ ᱱᱚᱛᱮ᱾ ᱟᱨᱮ! Oh no! ᱵᱟᱢ ᱫᱟᱲᱮᱭᱟᱜᱼᱟ, ᱪᱮᱫᱟᱜ ᱮᱢ ᱛᱩᱞᱮᱜᱼᱟ ᱢᱟᱥᱮ? ᱤᱧ ᱫᱩᱧ ᱵᱷᱮᱡᱟ ᱞᱮᱫ ᱢᱮ ᱛᱟᱦᱮᱱ᱾ ᱵᱟ᱾ ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱢᱚᱴᱟ ᱟᱞᱚᱢ ᱨᱟᱹᱜᱤᱜᱼᱟ᱾ ᱱᱚᱣᱟ ᱢᱟ ᱢᱤᱫ ᱜᱷᱟᱜᱽᱨᱟ ᱫᱟᱜ ᱱᱚᱰᱮ ᱢᱟ ᱦᱤᱨᱤᱡ ᱟᱠᱟᱱᱟ᱾ ᱤᱧ ᱱᱤᱛᱚᱜ ᱜᱮ ᱱᱚᱣᱟ ᱛᱮ ᱢᱤᱫ ᱫᱷᱟᱣ ᱨᱮ ᱵᱟᱨ ᱜᱷᱟᱜᱽᱨᱟ ᱫᱟᱜ ᱟᱯᱮ ᱚᱲᱟᱜ ᱤᱧ ᱟᱹᱜᱩ ᱦᱚᱴᱚ ᱠᱟᱜᱼᱟ᱾ ᱮᱭᱟᱭ ᱜᱟᱱᱚᱜ ᱠᱟᱱᱟ ᱡᱮ᱾ ᱤᱧ ᱱᱤᱛ ᱜᱤᱧ ᱟᱹᱜᱩᱭᱟ, ᱱᱤᱛ ᱜᱤᱧ ᱟᱹᱜᱩᱭᱟ᱾ ᱱᱤᱛ ᱜᱮ ᱱᱚᱣᱟ ᱛᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱱᱚᱣᱟ ᱛᱮ ᱢᱤᱫ ᱫᱷᱟᱣ ᱨᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱵᱟᱝ ᱫᱚᱧ ᱜᱟᱵᱞᱟ ᱠᱮᱫ ᱟᱨᱤᱧ ᱦᱚᱵᱚᱨ ᱠᱮᱫ ᱟᱨ ᱵᱟᱝ ᱱᱚᱣᱟ ᱜᱷᱟᱜᱽᱨᱟ ᱛᱤᱧ ᱟᱹᱜᱩ ᱠᱮᱫ᱾ ᱟᱪᱪᱷᱟ, ᱱᱚᱣᱟ ᱜᱷᱟᱜᱽᱨᱟ ᱛᱮ ᱵᱟᱨ ᱜᱷᱟᱜᱽᱨᱟᱢ ᱟᱹᱜᱩ? ᱢᱤᱫ ᱫᱷᱟᱣ ᱨᱮ, ᱢᱤᱫ ᱫᱷᱟᱣ ᱨᱮ ᱵᱟᱨ ᱜᱷᱟᱜᱽᱨᱟ ᱫᱟᱜ ᱤᱧ ᱟᱹᱜᱩᱣᱟᱢᱟ᱾ ᱟᱪᱪᱷᱟ, ᱟᱢᱮᱢ ᱠᱩᱥᱤᱭᱟᱹᱧ ᱠᱟᱱᱟ ᱥᱮ? ᱦᱮᱸ᱾ ᱫᱮᱞᱟ, ᱤᱧ ᱯᱟᱸᱡᱟᱧ ᱢᱮ, ᱪᱮᱫ ᱞᱮᱠᱟᱧ ᱟᱹᱜᱩᱭᱟ, ᱟᱹᱜᱩᱭᱟᱹᱧ᱾ ᱫᱮᱞᱟ᱾ ᱟᱪᱪᱷᱟ, ᱴᱷᱤᱠ ᱜᱮᱭᱟ, ᱯᱟᱸᱡᱟᱧ ᱢᱮ, ᱪᱚᱞᱚ᱾ ᱯᱟᱸᱡᱟᱧ ᱢᱮ, ᱫᱮᱞᱟ᱾